ᱞᱟᱜᱟᱣ ᱠᱟᱱᱟ, ᱵᱚᱸᱜᱟ ᱠᱚᱲᱟᱭ ᱞᱟᱜᱟᱣ ᱠᱟᱱᱟ, ᱵᱟᱯᱞᱟ ᱦᱩᱭ ᱠᱟᱱ ᱛᱟᱭᱟ ᱵᱚᱸᱜᱟ ᱠᱚᱲᱟ ᱥᱟᱶᱛᱮ᱾ ᱫᱚᱢᱮ ᱥᱮ ᱟᱞᱮ ᱵᱟᱞᱮ ᱢᱟᱱᱮ ᱵᱤᱥᱥᱟᱹᱥ ᱞᱮᱱᱛᱮ ᱩᱱᱠᱩ ᱟᱞᱮ ᱚᱸᱰᱮ ᱠᱚ ᱛᱚᱞ ᱫᱚᱦᱚ ᱞᱮᱭᱟ ᱠᱚ᱾ ᱱᱚᱜᱼᱚ ᱱᱚᱝᱠᱟ ᱢᱤᱫᱴᱮᱡ ᱠᱟᱛᱷᱟ ᱠᱚ ᱨᱚᱲ ᱦᱚᱪᱚᱭᱮᱫᱟ, ᱢᱟᱱᱮ ᱡᱳᱨ ᱡᱚᱵᱚᱥᱛᱤ ᱟᱞᱮ ᱠᱚ ᱵᱤᱥᱥᱟᱹᱥ ᱦᱚᱪᱚᱭᱮᱫ ᱞᱮᱭᱟ ᱟᱨᱠᱤ᱾ ᱟᱞᱮᱭᱟᱜ ᱡᱮᱴᱟ ᱯᱟᱹᱛᱭᱟᱹᱣ ᱵᱟᱹᱱᱩᱜᱼᱟ, ᱛᱚ ᱚᱱᱟ ᱟᱞᱮ ᱡᱳᱨᱢᱚᱴ ᱠᱚ ᱯᱟᱹᱛᱭᱟᱹᱣ ᱦᱚᱪᱚ ᱞᱮᱭᱟ᱾ ᱟᱨ ᱵᱟᱞᱮ ᱯᱟᱹᱛᱭᱟᱹᱜ ᱠᱷᱟᱹᱛᱤᱨ ᱛᱮᱜᱮ ᱟᱞᱮ ᱚᱸᱰᱮ ᱠᱚ ᱛᱚᱞ ᱫᱚᱦᱚ ᱞᱮᱭᱟ, ᱚᱱᱠᱟ ᱠᱚ ᱨᱤᱠᱟᱹᱭᱮᱫᱟ᱾ ᱟᱪᱪᱷᱟ, ᱪᱮᱫ ᱠᱚ ᱯᱟᱹᱛᱭᱟᱹᱣ ᱦᱚᱪᱚ ᱯᱮ ᱞᱟᱹᱜᱤᱫ ᱡᱳᱨ ᱢᱳᱨ ᱛᱮ? ᱯᱟᱹᱛᱭᱟᱹᱣ ᱫᱚ ᱱᱚᱣᱟ ᱯᱟᱹᱛᱭᱟᱹᱣ, ᱢᱟᱱᱮ ᱟᱠᱚ ᱡᱮᱴᱟ ᱠᱚ ᱢᱮᱱ ᱦᱚᱪᱚᱭᱮᱫ ᱡᱮ ᱵᱚᱸᱜᱟ ᱠᱚᱲᱟ ᱥᱟᱛᱮ ᱵᱟᱯᱞᱟ ᱢᱮᱱᱟᱭᱟ, ᱟᱞᱮ ᱚᱱᱟ ᱪᱮᱫᱟᱜ ᱵᱟᱞᱮ ᱯᱟᱹᱛᱭᱟᱹᱜ ᱠᱟᱱᱟ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱢᱤᱫ ᱫᱷᱟᱣ ᱵᱚᱱ ᱦᱮᱡ ᱮᱱᱟ ᱱᱟᱣᱟ ᱥᱟᱛᱟᱢ ᱤᱫᱤ ᱠᱟᱛᱮ᱾ ᱱᱤᱛ ᱧᱮᱞᱚᱜ ᱠᱟᱱᱟ ᱟᱸᱫᱷᱟ ᱯᱟᱹᱛᱭᱟᱹᱣ ᱤᱫᱤ ᱠᱟᱛᱮ ᱫᱚᱢᱮ ᱡᱟᱹᱥᱛᱤ ᱦᱩᱭᱩᱜ ᱠᱟᱱᱟ ᱱᱟᱦᱟᱪᱟᱨ᱾ ᱱᱚᱝᱠᱟ ᱜᱮ ᱢᱤᱫ ᱫᱤᱫᱤ ᱦᱚᱲ ᱪᱮᱛᱟᱱ ᱨᱮ ᱦᱩᱭ ᱟᱠᱟᱱᱟ ᱱᱟᱦᱟᱪᱟᱨ᱾ ᱩᱱᱤ ᱠᱚ ᱢᱮᱛᱟᱭ ᱠᱟᱱᱟ ᱡᱮ ᱟᱢ ᱯᱟᱹᱛᱭᱟᱹᱜ ᱢᱮ ᱡᱮ ᱢᱤᱫᱴᱟᱝ ᱵᱚᱸᱜᱟ ᱠᱚᱲᱟ ᱥᱟᱞᱟᱜ ᱮᱢ ᱡᱟᱶᱟᱭ ᱞᱮᱱ ᱛᱟᱦᱮᱸᱫ, ᱟᱨ ᱡᱩᱫᱤ ᱵᱟᱢ ᱯᱟᱹᱛᱭᱟᱹᱜᱼᱟ ᱮᱱᱠᱷᱟᱱ ᱫᱚ ᱦᱩᱭᱩᱜ ᱠᱟᱱᱟ ᱟᱡ ᱪᱮᱛᱟᱱ ᱨᱮ ᱱᱟᱦᱟᱪᱟᱨ᱾ ᱱᱚᱣᱟ ᱠᱚ ᱤᱫᱤ ᱠᱟᱛᱮ ᱥᱟᱱᱟᱢᱟᱜ ᱵᱚᱱ ᱵᱟᱲᱟᱭᱟ, ᱰᱤᱴᱮᱞᱥ ᱛᱮᱵᱚᱱ ᱵᱟᱲᱟᱭᱟ᱾ ᱛᱮᱦᱮᱧ ᱩᱱᱤ ᱟᱡ ᱫᱟᱫᱟ ᱜᱮ ᱛᱮᱦᱮᱧ ᱟᱵᱚ ᱥᱟᱶᱛᱮ ᱢᱮᱱᱟᱭᱟ᱾ ᱫᱟᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱱᱠᱷᱟᱱ ᱮᱦᱚᱵ ᱞᱟᱦᱟᱨᱮ ᱱᱟᱥᱮ ᱫᱷᱟᱨᱟ ᱡᱩᱫᱤ ᱟᱢᱟᱜ ᱩᱯᱨᱩᱢ ᱮᱢ ᱮᱢ ᱠᱮᱭᱟ, ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱵᱚᱭᱞᱟ ᱦᱮᱢᱵᱨᱚᱢ ᱫᱟᱫᱟ᱾ ᱠᱩᱥᱢᱩᱱᱰᱤ ᱛᱷᱟᱱᱟ, ᱫᱚᱠᱠᱷᱤᱱ ᱫᱤᱱᱟᱡᱽᱯᱩᱨ ᱯᱟᱲᱟᱜ ᱠᱟᱱᱟ᱾ ᱟᱨ ᱜᱨᱟᱢ ᱨᱮᱱᱟᱜ ᱧᱩᱛᱩᱢ ᱫᱚ, ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱦᱤᱥᱟᱠᱩᱲᱤ᱾ ᱟᱨ ᱢᱟᱱᱮ ᱫᱚᱠᱠᱷᱤᱱ ᱫᱤᱱᱟᱡᱽᱯᱩᱨ ᱰᱤᱥᱴᱨᱤᱠᱴ ᱜᱮ ᱯᱟᱲᱟᱜ ᱠᱟᱱᱟ ᱟᱨᱠᱤ᱾ ᱟᱨ ᱡᱟᱦᱟᱸ ᱱᱤᱭᱟᱹ ᱱᱚᱣᱟ ᱨᱚᱯᱚᱲ ᱥᱩᱨᱩᱜ ᱠᱟᱱᱟ, ᱦᱮᱸ ᱫᱟᱫᱟ, ᱞᱟᱹᱭ ᱢᱮ᱾ ᱦᱮᱸ, ᱮᱠᱵᱟᱨᱮ ᱡᱟᱦᱟᱸ ᱞᱮᱠᱟ ᱦᱟᱸᱜ ᱮᱢ ᱞᱟᱹᱭᱫᱟ, ᱟᱢ ᱡᱟᱦᱟᱸ ᱵᱚᱠᱚᱢ ᱠᱩᱲᱤ ᱪᱮᱛᱟᱱ ᱨᱮ ᱮᱱᱠᱷᱟᱱ ᱱᱟᱦᱟᱪᱟᱨ ᱦᱩᱭᱩᱜ ᱠᱟᱱᱟ ᱡᱟᱦᱟᱸ ᱞᱮᱠᱟᱢ ᱞᱟᱹᱭᱫᱟ, ᱮᱱᱠᱷᱟᱱ ᱮᱛᱚᱦᱚᱵ ᱚᱠᱟ ᱠᱷᱚᱱᱟᱜ ᱮᱛᱚᱦᱚᱵ ᱮᱱᱟ? ᱪᱤᱠᱟᱹ ᱞᱮᱠᱟᱛᱮ ᱮᱛᱚᱦᱚᱵ ᱮᱱᱟ? ᱱᱟᱦᱟᱪᱟᱨ ᱢᱟ ᱦᱩᱭᱩᱜ ᱠᱟᱱᱟ ᱦᱟᱸᱜ, ᱚᱱᱟ ᱵᱚᱱ ᱵᱟᱲᱟᱭᱟ, ᱮᱱᱠᱷᱟᱱ ᱮᱦᱚᱵ ᱮᱱᱟ ᱚᱠᱟ ᱞᱮᱠᱟᱛᱮ? ᱫᱟᱫᱟ, ᱱᱚᱣᱟ ᱱᱟᱦᱟᱪᱟᱨ ᱪᱮᱫ ᱞᱮᱠᱟᱛᱮ ᱮᱦᱚᱵ ᱮᱱᱟ, ᱚᱱᱟ ᱫᱚ ᱟᱹᱰᱤ ᱞᱟᱹᱴᱩ ᱠᱟᱹᱦᱱᱤ ᱠᱟᱱᱟ᱾ ᱛᱤᱦᱤᱧ ᱱᱚᱣᱟ ᱠᱷᱟᱹᱛᱤᱨ ᱛᱮᱜᱮ ᱱᱚᱣᱟ ᱥᱳᱥᱟᱞ ᱢᱤᱰᱤᱭᱟ ᱛᱟᱞᱟᱨᱮ ᱦᱤᱡᱩᱜ ᱛᱮ ᱵᱟᱫᱽᱫᱷᱚ ᱞᱟᱜᱟᱣ ᱫᱤᱧᱟᱹ᱾ ᱡᱟᱦᱟᱸ ᱤᱧ ᱢᱤᱥᱨᱟ ᱱᱤᱭᱟᱹ ᱢᱤᱫᱴᱮᱡ ᱱᱟᱦᱟᱪᱟᱨ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ, ᱤᱧ ᱡᱮᱴᱟ ᱢᱤᱥᱨᱟᱭ ᱯᱟᱲᱟᱣ ᱠᱟᱱ, ᱚᱱᱟ ᱫᱚ ᱦᱩᱭᱩᱜ ᱠᱟᱱᱟ ᱵᱟᱞᱩᱜᱷᱟᱴ, ᱤᱭᱟᱹ ᱯᱟᱲᱟᱜ ᱠᱟᱱᱟ, ᱵᱟᱞᱩᱜᱷᱟᱴ ᱯᱟᱲᱟᱜ ᱠᱟᱱᱟ, ᱫᱚᱠᱠᱷᱤᱱ ᱫᱤᱱᱟᱡᱽᱯᱩᱨ ᱰᱤᱥᱴᱨᱤᱠᱴ, ᱵᱟᱞᱩᱜᱷᱟᱴ ᱛᱷᱟᱱᱟ᱾ ᱛᱚ ᱩᱱᱤᱭᱟᱜ ᱚᱱᱟ ᱟᱹᱛᱩ ᱧᱩᱛᱩᱢ ᱫᱚ ᱦᱩᱭᱩᱜ ᱠᱟᱱᱟ ᱠᱷᱚᱨᱟᱞ᱾ ᱚᱱᱟ ᱥᱟᱶᱛᱮ ᱡᱮᱴᱟ ᱯᱳᱥᱴ ᱚᱯᱷᱤᱥ ᱯᱟᱲᱟᱜ ᱠᱟᱱᱟ, ᱚᱱᱟ ᱦᱚᱸ ᱵᱟᱞᱩᱨᱜᱷᱟᱴ ᱜᱮ ᱯᱟᱲᱟᱜ ᱠᱟᱱᱟ᱾ ᱛᱚ ᱚᱸᱰᱮ ᱡᱮᱴᱟ ᱱᱟᱦᱟᱪᱟᱨ ᱦᱩᱭᱩᱜ ᱠᱟᱱ, ᱚᱱᱟ ᱱᱟᱦᱟᱪᱟᱨ ᱫᱚ ᱟᱹᱰᱤ ᱟᱭᱢᱟ ᱫᱤᱱ ᱠᱷᱚᱱ ᱜᱮ ᱦᱩᱭᱩᱜ ᱠᱟᱱᱟ᱾ ᱩᱱ ᱠᱷᱚᱱ ᱱᱚᱣᱟ ᱱᱤᱭᱟᱹ ᱥᱟᱦᱟ ᱠᱟᱛᱮ ᱜᱮ ᱢᱮᱱᱟᱜᱼᱟ᱾ ᱠᱤᱱᱛᱩ ᱛᱚᱵᱩ ᱱᱚᱣᱟ ᱱᱟᱦᱟᱪᱟᱨ ᱵᱟᱝ ᱛᱷᱟᱢᱟᱜ ᱠᱟᱱ ᱠᱷᱟᱹᱛᱤᱨ ᱛᱮ ᱤᱧ ᱥᱳᱥᱟᱞ ᱢᱤᱰᱤᱭᱟ ᱨᱮ ᱦᱤᱡᱩᱜ ᱛᱮ ᱵᱟᱫᱽᱫᱷᱚ ᱞᱟᱜᱟᱣ ᱫᱤᱧᱟ᱾ ᱮᱠᱵᱟᱨᱮ, ᱮᱠᱵᱟᱨᱮ᱾ ᱡᱟᱦᱟᱸ ᱞᱮᱠᱟᱢ ᱞᱟᱹᱭᱫᱟ ᱱᱟᱦᱟᱪᱟᱨ ᱦᱩᱭᱩᱜ ᱠᱟᱱᱟ, ᱮᱱᱠᱷᱟᱱ ᱱᱟᱦᱟᱪᱟᱨ ᱪᱮᱫ ᱠᱷᱟᱹᱛᱤᱨ ᱦᱩᱭᱩᱜ ᱠᱟᱱᱟ? ᱚᱠᱟ ᱞᱮᱠᱟᱛᱮ ᱮᱦᱚᱵ ᱮᱱᱟ ᱱᱚᱣᱟᱴᱟᱜ? ᱫᱟᱫᱟ, ᱱᱟᱦᱟᱪᱟᱨ ᱫᱚ ᱱᱚᱝᱠᱟᱱ ᱡᱤᱱᱤᱥ ᱠᱟᱱᱟ, ᱩᱱᱤ ᱡᱚᱠᱷᱚᱱ ᱨᱩᱣᱟᱹᱜ ᱟᱭ, ᱦᱟᱹᱥᱩᱜ ᱟᱭ, ᱛᱚ ᱤᱱᱟᱹ ᱥᱚᱢᱚᱭ ᱜᱮ ᱩᱱᱠᱩ ᱫᱚ ᱵᱚᱸᱜᱟ ᱵᱷᱩᱛ, ᱵᱚᱸᱜᱟ ᱵᱩᱨᱩ ᱨᱮᱭᱟᱜ ᱠᱟᱛᱷᱟ ᱠᱚ ᱞᱟᱹᱭ ᱟᱭᱟ᱾ ᱢᱤᱫ ᱥᱮᱫ ᱞᱮᱠᱟᱛᱮ ᱡᱮᱴᱟ ᱢᱤᱥᱨᱟᱧᱟᱜ ᱢᱟᱱᱮ ᱥᱟᱨᱤᱨᱤᱠ ᱚᱵᱚᱥᱛᱷᱟ ᱯᱨᱚᱪᱩᱨ ᱫᱩᱨᱵᱚᱞ ᱜᱮᱛᱟᱭᱟ, ᱟᱨ ᱡᱟᱦᱟᱸ ᱩᱱᱤᱭᱟᱜ ᱦᱚᱲᱢᱚ ᱨᱮᱭᱟᱜ ᱯᱷᱤᱡᱤᱠᱮᱞ ᱯᱨᱚᱵᱞᱮᱢ ᱢᱮᱱᱟᱜᱼᱟ, ᱟᱨ ᱩᱱᱤ ᱦᱚᱲ ᱤᱱᱟᱹ ᱥᱚᱢᱚᱭ ᱨᱮ ᱩᱱᱤ ᱦᱚᱲ ᱵᱚᱸᱜᱟ ᱵᱷᱩᱛ ᱨᱮᱭᱟᱜ ᱥᱮ ᱚᱱᱱᱟᱱᱚ ᱵᱚᱸᱜᱟ ᱵᱩᱨᱩ ᱨᱮᱱᱟᱜ ᱠᱟᱛᱷᱟ ᱠᱚ ᱞᱟᱹᱭ ᱜᱮᱭᱟ, ᱛᱚ ᱩᱱᱤ ᱢᱟ ᱚᱴᱳᱢᱮᱴᱤᱠ ᱩᱱᱤᱭᱟᱜ ᱢᱟᱱᱚᱥᱤᱠ ᱚᱵᱚᱥᱛᱷᱟ ᱫᱩᱨᱵᱚᱞᱚᱜ ᱛᱟᱭ ᱜᱮᱭᱟ᱾ ᱛᱚ ᱚᱱᱟ ᱠᱷᱟᱹᱛᱤᱨ ᱛᱮ ᱩᱱᱤᱭᱟᱜ ᱪᱤᱠᱤᱛᱥᱟ ᱥᱚᱴᱷᱤᱠ ᱵᱷᱟᱵᱮ ᱪᱤᱠᱤᱛᱥᱟ ᱵᱟᱫ ᱠᱟᱛᱮ ᱩᱱᱠᱩ ᱫᱚ ᱚᱡᱷᱟ ᱜᱩᱨᱩ ᱴᱷᱮᱱ ᱪᱟᱞᱟᱜ ᱜᱮᱠᱚ ᱨᱤᱠᱟᱹᱭᱟ᱾ ᱟᱨ ᱚᱡᱷᱟ ᱜᱩᱨᱩ ᱴᱷᱮᱱ ᱪᱟᱞᱟᱣ ᱠᱟᱛᱮ ᱦᱚᱸ ᱱᱚᱣᱟ ᱠᱚ ᱨᱮᱱᱟᱜ ᱥᱚᱢᱟᱫᱷᱟᱱ ᱫᱚ ᱵᱟᱝ ᱦᱩᱭᱩᱜ ᱠᱟᱱᱟ᱾ ᱛᱚ ᱤᱧ ᱱᱩᱠᱩ ᱵᱟᱨ ᱵᱟᱨᱤᱧ ᱢᱮᱛᱟᱜ ᱠᱚ ᱛᱟᱦᱮᱸᱜ, ᱵᱟᱨ ᱵᱟᱨᱤᱧ ᱢᱮᱛᱟᱜ ᱠᱚ ᱛᱟᱦᱮᱸᱜᱼᱟ, ᱛᱚ ᱮᱠ ᱚᱱᱠᱟ ᱫᱚ ᱵᱟᱝ ᱠᱟᱱᱟ᱾ ᱟᱪᱪᱷᱟ, ᱡᱟᱦᱟᱸ ᱠᱟᱛᱷᱟᱢ ᱞᱟᱹᱭ ᱫᱟ ᱦᱟᱸᱜ, ᱢᱤᱫ ᱩᱲᱟᱹᱝ ᱵᱚᱭᱦᱟ, ᱢᱤᱫ ᱩᱲᱟᱹᱝ, ᱡᱟᱦᱟᱸ ᱞᱮᱠᱟᱢ ᱞᱟᱹᱭ ᱫᱟ ᱦᱟᱸᱜ ᱡᱮ ᱱᱩᱠᱩ ᱚᱡᱷᱟ ᱴᱷᱮᱱ ᱪᱟᱞᱟᱜ ᱠᱚ ᱢᱮᱛᱟᱭ ᱠᱟᱱᱟ, ᱮᱱᱠᱷᱟᱱ ᱱᱩᱠᱩ ᱫᱚ ᱚᱠᱚᱭ? ᱱᱩᱠᱩ ᱫᱚᱠᱚ ᱦᱩᱭᱩᱜ ᱠᱟᱱᱟ ᱟᱠᱚ ᱜᱮ ᱜᱳᱥᱴᱤ, ᱵᱟᱦᱚᱧᱦᱟᱨ ᱛᱮᱫ ᱛᱟᱠᱚ, ᱩᱱᱠᱩ ᱜᱮ ᱯᱷᱮᱢᱤᱞᱤ, ᱵᱟᱦᱚᱧᱦᱟᱨ ᱛᱟᱠᱚ ᱯᱷᱮᱢᱤᱞᱤ ᱜᱮ᱾ ᱚᱱᱟ ᱥᱟᱶᱛᱮ ᱢᱤᱫ ᱵᱟᱨ ᱦᱚᱲ ᱢᱮᱱᱟᱜ ᱠᱚᱜᱮᱭᱟ, ᱛᱚ ᱩᱱᱠᱩ ᱜᱮ ᱡᱟᱹᱥᱛᱤ ᱨᱤᱠᱟᱹ ᱫᱚ ᱱᱚᱣᱟ, ᱩᱱᱠᱩᱣᱟᱜ ᱪᱤᱱᱛᱟᱹ ᱵᱷᱟᱵᱽᱱᱟ ᱫᱚ ᱱᱚᱝᱠᱟ ᱠᱟᱱᱟ ᱡᱮ ᱩᱱᱤ ᱫᱚ ᱦᱚᱭᱛᱚ ᱚᱱᱠᱟ ᱢᱟᱱᱮ ᱵᱚᱸᱜᱟ ᱠᱚᱲᱟ ᱢᱮᱱᱟᱭ ᱛᱟᱭᱟ, ᱠᱟᱹᱴᱤᱡ ᱨᱮ ᱵᱟᱯᱞᱟ ᱦᱩᱭ ᱠᱟᱱ ᱛᱟᱭᱟ, ᱟᱨ ᱚᱱᱟ ᱠᱷᱟᱹᱛᱤᱨ ᱛᱮᱜᱮ ᱩᱱᱤ ᱫᱚᱭ ᱨᱩᱣᱟᱹᱜ ᱠᱟᱱᱟᱭ ᱟᱨ ᱦᱟᱹᱥᱩᱜ ᱠᱟᱱᱟᱭ᱾ ᱟᱨ ᱚᱱᱟ ᱠᱷᱟᱹᱛᱤᱨ ᱛᱮᱜᱮ ᱱᱩᱭᱟᱜ ᱟᱪᱪᱷᱟ, ᱱᱚᱣᱟ ᱫᱚ ᱚᱠᱚᱭ ᱠᱚ ᱞᱟᱹᱭᱫᱟ ᱡᱮ ᱩᱱᱤ, ᱢᱤᱫ ᱩᱲᱟᱹᱝ ᱵᱚᱭᱦᱟ, ᱢᱤᱫ ᱩᱲᱟᱹᱝ, ᱡᱟᱦᱟᱸ ᱞᱮᱠᱟᱢ ᱞᱟᱹᱭ ᱠᱮᱫᱟ ᱡᱮ ᱩᱱᱤ ᱵᱚᱸᱜᱟ ᱠᱚᱲᱟ ᱞᱟᱦᱟᱛᱮ ᱡᱟᱶᱟᱭ ᱛᱟᱦᱮᱸ ᱠᱟᱱ ᱛᱟᱭᱟ, ᱮᱱᱠᱷᱟᱱ ᱱᱚᱣᱟ ᱠᱟᱛᱷᱟ ᱫᱚ ᱚᱠᱚᱭ ᱠᱚ ᱞᱟᱹᱭᱫᱟ? ᱱᱩᱠᱩ ᱫᱚ ᱟᱠᱚ ᱜᱳᱥᱴᱤ ᱜᱮ ᱟᱡ ᱵᱟᱦᱚᱧᱦᱟᱨ ᱛᱟᱠᱚ᱾ ᱟᱪᱪᱷᱟ, ᱩᱱᱠᱩ ᱫᱚ ᱪᱤᱠᱟᱹ ᱛᱮᱠᱚ ᱵᱟᱲᱟᱭ ᱠᱮᱫᱟ? ᱵᱟᱦᱚᱧᱦᱟᱨ ᱛᱮᱫ ᱛᱟᱠᱚ᱾ ᱩᱱᱠᱩ ᱪᱤᱠᱟᱹ ᱛᱮᱠᱚ ᱵᱟᱲᱟᱭ ᱠᱮᱫᱟ? ᱩᱱᱠᱩ ᱫᱚ ᱪᱤᱠᱟᱹ ᱛᱮᱠᱚ ᱵᱟᱲᱟᱭ ᱠᱮᱫᱟ? ᱚᱱᱟ ᱠᱤᱪᱷᱩ ᱫᱤᱱ ᱟᱜᱮ ᱩᱱᱠᱩ ᱚᱲᱟᱜ ᱨᱮᱜᱮ ᱢᱤᱫᱴᱮᱡ ᱟᱡ ᱵᱷᱟᱥᱛᱟ, ᱢᱤᱥᱨᱟ ᱨᱮᱱ ᱵᱷᱟᱥᱛᱟ ᱨᱮᱱ ᱵᱟᱹᱦᱩ ᱠᱩᱲᱤ ᱜᱮ ᱢᱟᱱᱮ ᱨᱩᱢ ᱠᱟᱛᱮ ᱞᱟᱹᱭ ᱞᱮᱫᱟ ᱡᱮ ᱱᱩᱭ ᱫᱚ ᱠᱟᱹᱴᱤᱡ ᱨᱮ ᱵᱟᱯᱞᱟ ᱦᱩᱭ ᱠᱟᱱ ᱛᱟᱭᱟ, ᱟᱨ ᱠᱟᱹᱴᱤᱡ ᱨᱮ ᱵᱟᱯᱞᱟ ᱦᱩᱭ ᱠᱟᱱ ᱠᱷᱟᱹᱛᱤᱨ ᱛᱮᱜᱮ ᱱᱩᱭᱟᱜ ᱚᱲᱟᱜ ᱨᱮ ᱥᱩᱞᱩᱠ ᱵᱟᱝ ᱦᱩᱭᱩᱜ ᱠᱟᱱᱟ, ᱥᱚᱝᱥᱟᱨ ᱨᱮ ᱥᱟᱱᱛᱤ ᱵᱟᱝ ᱦᱩᱭᱩᱜ ᱠᱟᱱᱟ᱾ ᱱᱚᱝᱠᱟ ᱠᱟᱛᱷᱟ ᱠᱚ ᱢᱮᱱ ᱟᱪᱪᱷᱟ, ᱟᱨ ᱚᱱᱟ ᱫᱚ ᱵᱚᱸᱜᱟ ᱠᱚᱲᱟ ᱥᱟᱞᱟᱜ, ᱚᱠᱚᱭᱴᱟᱜ ᱟᱨ ᱚᱱᱟᱴᱟᱜ ᱫᱚ ᱢᱤᱫᱴᱟᱝ ᱵᱚᱸᱜᱟ ᱠᱚᱲᱟ ᱥᱟᱞᱟᱜ ᱵᱟᱯᱞᱟ ᱦᱩᱭ ᱠᱟᱱ ᱛᱟᱭᱟ᱾ ᱦᱳᱭ, ᱦᱳᱭ, ᱵᱚᱸᱜᱟ ᱠᱚᱲᱟ ᱥᱟᱛᱮ ᱵᱟᱯᱞᱟ ᱦᱩᱭ ᱠᱟᱱ ᱛᱟᱭᱟ᱾ ᱚᱱᱟ ᱠᱷᱟᱹᱛᱤᱨ ᱛᱮᱜᱮ ᱜᱷᱟᱨᱚᱸᱡᱽ ᱨᱮ ᱥᱩᱠ ᱥᱟᱱᱛᱤ ᱵᱟᱝ ᱦᱤᱡᱩᱜ ᱠᱟᱱ ᱛᱟᱹᱠᱤᱱᱟ᱾ ᱚᱱᱟ ᱠᱷᱟᱹᱛᱤᱨ ᱛᱮᱜᱮ ᱱᱚᱜᱼᱚᱭ ᱡᱮᱴᱟ ᱢᱤᱫᱴᱮᱡ ᱠᱩᱲᱤ ᱜᱤᱫᱽᱨᱟᱹ ᱢᱮᱱᱟᱭᱟ, ᱢᱟᱱᱮ ᱠᱟᱹᱴᱤᱡ ᱜᱮᱭᱟᱭ, ᱛᱚ ᱚᱱᱟ ᱠᱷᱟᱹᱛᱤᱨ ᱛᱮᱜᱮ ᱩᱱᱤ ᱵᱚᱸᱜᱟ ᱠᱚᱲᱟᱣᱟᱜ ᱟᱥ ᱛᱮᱜᱮ ᱵᱚᱞᱮ ᱱᱟᱠᱤ ᱢᱟᱱᱮ ᱩᱱᱤ ᱠᱩᱲᱤ ᱜᱤᱫᱽᱨᱟᱹ ᱦᱚᱸᱭ ᱨᱟᱜᱟᱭ ᱟᱹᱰᱤ ᱟᱸᱴ, ᱠᱟᱹᱴᱤᱡ ᱜᱤᱫᱽᱨᱟᱹ ᱠᱟᱱᱟᱭ ᱟᱨᱠᱤ᱾ ᱟᱨ ᱩᱱᱤ ᱵᱚᱸᱜᱟ ᱠᱚᱲᱟᱣᱟᱜ ᱟᱥ ᱠᱷᱟᱹᱛᱤᱨ ᱛᱮᱜᱮ ᱩᱱᱤ ᱡᱟᱶᱟᱭ ᱠᱚᱲᱟ ᱦᱚᱸ ᱵᱚᱞᱮ ᱚᱲᱟᱜ ᱠᱚᱨᱮ ᱵᱟᱭ ᱛᱟᱦᱮᱸ ᱫᱟᱲᱮᱭᱟᱜ ᱠᱟᱱ ᱛᱟᱞᱮᱭᱟ, ᱩᱱᱠᱩ ᱚᱱᱠᱟ ᱠᱚ ᱢᱮᱱ ᱦᱚᱪᱚᱭᱮᱫᱟ ᱟᱨᱠᱤ᱾ ᱟᱪᱪᱷᱟ, ᱥᱟᱹᱨᱤ ᱜᱮ ᱠᱤ ᱱᱚᱣᱟ ᱡᱟᱦᱟᱸ ᱜᱷᱚᱴᱚᱱᱟ ᱴᱟᱜ ᱮᱢ ᱞᱟᱹᱭ ᱮᱫᱟ, ᱱᱚᱣᱟ ᱠᱤ ᱥᱟᱹᱨᱤ ᱜᱮ ᱠᱤ ᱩᱱᱠᱩ ᱡᱟᱦᱟᱸ ᱠᱚ ᱞᱟᱹᱭ ᱮᱫᱟ ᱠᱟᱹᱴᱤᱡ ᱨᱮ ᱢᱟᱱᱮ ᱵᱟᱯᱞᱟ ᱛᱟᱭ ᱦᱩᱭ ᱞᱮᱱᱟ? ᱫᱟᱫᱟ, ᱟᱞᱮ ᱢᱟ ᱱᱚᱣᱟ ᱠᱚᱢᱟ ᱠᱟᱹᱴᱤᱡ ᱠᱷᱚᱡ ᱜᱤᱫᱽᱨᱟᱹ ᱞᱮ ᱦᱟᱨᱟ ᱵᱩᱨᱩ ᱠᱮᱫᱮᱭᱟ᱾ ᱛᱟᱪᱷᱟᱲᱟ ᱱᱚᱜᱼᱚᱭ ᱡᱟᱶᱟᱭ ᱴᱷᱟᱹᱣᱠᱟᱹ ᱠᱮᱫᱮᱭᱟᱞᱮ᱾ ᱛᱚ ᱱᱤᱛᱚᱜ ᱩᱱᱠᱤᱱ ᱥᱚᱝᱥᱟᱨ ᱫᱟᱠᱤᱱ, ᱜᱤᱫᱟᱹᱨ ᱯᱤᱫᱟᱹᱨ ᱢᱮᱱᱟᱜ ᱠᱚ ᱛᱟᱹᱠᱤᱱᱟ᱾ ᱛᱚ ᱱᱚᱣᱟ ᱠᱚ ᱡᱤᱱᱤᱥ ᱢᱟ ᱟᱞᱮ ᱢᱟ ᱵᱟᱞᱮ ᱵᱟᱲᱟᱭ ᱡᱚᱝ ᱠᱟᱱ ᱛᱟᱦᱮᱸᱫ ᱱᱚᱝᱠᱟᱱ ᱠᱟᱛᱷᱟ ᱢᱟ, ᱟᱨ ᱱᱚᱝᱠᱟ ᱡᱮ ᱦᱩᱭ ᱟᱠᱟᱱ ᱢᱮᱱᱛᱮ᱾ ᱱᱚᱣᱟ ᱫᱚ ᱟᱞᱮ ᱫᱚ ᱵᱟᱞᱮ ᱵᱟᱲᱟᱭᱟ᱾ ᱚᱸᱰᱮ ᱜᱮ ᱵᱟᱯᱞᱟ ᱴᱷᱟᱹᱣᱠᱟᱹ ᱵᱟᱲᱟ ᱠᱟᱛᱮ, ᱵᱟᱨᱭᱟ ᱜᱟᱱ ᱜᱤᱫᱽᱨᱟᱹ ᱦᱩᱭ ᱵᱟᱲᱟ ᱠᱟᱛᱮ ᱱᱚᱣᱟ ᱠᱚ ᱜᱷᱚᱴᱚᱱᱟ ᱫᱚ ᱩᱱᱠᱩ ᱠᱚ ᱢᱟᱱᱮ ᱧᱮᱞ ᱧᱟᱢ ᱦᱚᱪᱚᱭᱮᱫᱟ᱾ ᱮᱠᱵᱟᱨᱮ᱾ ᱮᱱᱠᱷᱟᱱ ᱱᱚᱰᱮ ᱨᱩᱢ ᱠᱟᱛᱮᱫ ᱠᱚ ᱞᱟᱹᱭ ᱫᱟᱠᱚ ᱡᱮ ᱩᱱᱤᱭᱟᱜ, ᱮᱠᱟᱞ, ᱮᱠᱟᱞ, ᱚᱱᱟ ᱵᱩᱡᱷᱟᱹᱣ ᱮᱱᱟ᱾ ᱮᱱᱠᱷᱟᱱ ᱚᱱᱟ ᱛᱟᱭᱚᱢ ᱞᱟᱹᱭ ᱢᱮ, ᱚᱱᱟ ᱛᱟᱭᱚᱢ ᱚᱠᱟ ᱞᱮᱠᱟ, ᱪᱮᱫ ᱞᱮᱠᱟ ᱱᱟᱦᱟᱪᱟᱨ ᱢᱟ ᱦᱩᱭᱩᱜ ᱠᱟᱱᱟ, ᱚᱱᱟ ᱛᱟᱭᱚᱢ ᱞᱟᱹᱭ ᱢᱮ ᱜᱷᱚᱴᱚᱱᱟ᱾ ᱛᱚ ᱚᱱᱟ ᱠᱚ ᱱᱤᱭᱮ ᱩᱱᱤ ᱡᱮᱴᱟ, ᱢᱟᱱᱮ ᱩᱱᱠᱩ ᱨᱮᱱ ᱡᱮᱴᱟ ᱵᱟᱹᱦᱩ ᱠᱩᱲᱤ, ᱢᱟᱱᱮ ᱡᱮᱴᱟ ᱟᱡ ᱵᱷᱟᱥᱛᱟ ᱵᱟᱹᱦᱩ, ᱢᱤᱥᱨᱟ ᱨᱮᱱ ᱵᱷᱟᱥᱛᱟ ᱵᱟᱹᱦᱩ ᱡᱮᱴᱟ ᱨᱩᱢ ᱠᱟᱛᱮ ᱞᱟᱹᱭ ᱠᱮᱫᱟ, ᱛᱚ ᱚᱱᱟ ᱠᱷᱟᱹᱛᱤᱨ ᱛᱮ ᱩᱱᱤ ᱨᱩᱢ ᱵᱚᱸᱜᱟ ᱥᱟᱛᱮ ᱦᱚᱸ ᱤᱧ ᱥᱟᱛᱮ ᱯᱷᱳᱱ ᱛᱮ ᱨᱚᱯᱚᱲ ᱦᱩᱭ ᱟᱠᱟᱱᱟ᱾ ᱯᱷᱳᱱ ᱛᱮ ᱨᱚᱯᱚᱲ ᱦᱩᱭ ᱠᱟᱱᱟ, ᱩᱱᱤ ᱨᱩᱢ ᱵᱚᱸᱜᱟ ᱤᱧ ᱥᱟᱛᱮ ᱨᱚᱲ ᱜᱮᱭᱟᱭ, ᱡᱮ ᱢᱮᱛᱟᱭ ᱠᱟᱱᱟᱭ, ᱢᱤᱥᱨᱟᱭ ᱢᱮᱛᱟᱭ ᱠᱟᱱᱟ, "ᱟᱢ ᱫᱟᱫᱟ ᱯᱷᱳᱱ ᱮᱢᱟᱭ ᱢᱮ, ᱟᱢ ᱫᱟᱫᱟ ᱥᱟᱛᱮ ᱤᱧ ᱨᱚᱯᱚᱲᱟ, ᱟᱢ ᱫᱟᱫᱟ ᱦᱤᱡᱩᱜ ᱤᱧ ᱢᱮᱛᱟᱭᱟ, ᱟᱨ ᱟᱢ ᱫᱟᱫᱟ ᱦᱤᱡᱩᱜᱼᱟ, ᱟᱨ ᱱᱚᱣᱟ ᱠᱚ ᱡᱤᱱᱤᱥ ᱯᱨᱚᱵᱞᱮᱢ ᱥᱚᱞᱵᱷᱚᱜᱼᱟ᱾" ᱩᱱᱤ ᱨᱩᱢ ᱵᱚᱸᱜᱟᱭ ᱚᱱᱠᱟᱭᱮᱫᱟ᱾ ᱛᱚ ᱤᱧᱟᱹᱜ ᱪᱟᱞᱟᱜ ᱨᱮᱱᱟᱜ ᱠᱟᱛᱷᱟ ᱛᱟᱦᱮᱸ ᱠᱟᱱᱟ, ᱤᱧ ᱯᱚᱨᱮᱨ ᱫᱤᱱ ᱜᱮ ᱱᱟᱠᱤᱧ ᱪᱟᱞᱟᱜᱼᱟ ᱚᱸᱰᱮ᱾ ᱛᱚ ᱤᱧ ᱩᱱᱤ ᱨᱩᱢ ᱵᱚᱸᱜᱟ ᱦᱚᱲᱤᱧ ᱢᱮᱛᱟᱭ ᱠᱟᱱᱟ, ᱛᱚ ᱡᱟᱭᱦᱳᱠ, ᱟᱢ ᱴᱷᱟᱹᱠᱩᱨ ᱠᱟᱱᱟᱢ ᱥᱮᱢ ᱵᱷᱚᱜᱚᱵᱟᱱ ᱠᱟᱱᱟ ᱥᱮᱢ ᱡᱟᱦᱟᱸᱭ ᱠᱟᱱ ᱜᱮ, ᱛᱚ ᱤᱧ ᱢᱟ ᱜᱟᱯᱟᱧ ᱪᱟᱞᱟᱜ ᱠᱟᱱ ᱜᱮ, ᱜᱟᱯᱟ ᱟᱢ ᱥᱟᱛᱮ ᱫᱩᱲᱩᱵ ᱠᱟᱛᱮ ᱤᱧ ᱨᱚᱯᱚᱲᱟ᱾ ᱛᱚ ᱚᱱᱠᱟ ᱩᱱᱤ ᱥᱟᱛᱮ ᱜᱟᱞᱢᱟᱨᱟᱣ ᱵᱟᱲᱟ ᱦᱩᱭᱱᱟ᱾ ᱛᱚ ᱩᱱᱤ ᱢᱮᱱᱫᱟ, ᱟᱯᱮ ᱨᱮᱱ ᱠᱩᱲᱤ ᱜᱤᱫᱽᱨᱟᱹ ᱠᱟᱹᱴᱤᱡ ᱨᱮᱜᱮ ᱵᱟᱯᱞᱟᱣ ᱠᱟᱱᱟᱭ ᱵᱚᱸᱜᱟ ᱠᱚᱲᱟ ᱥᱟᱛᱮ᱾ ᱛᱚ ᱟᱯᱮ ᱚᱵᱚᱥᱥᱳᱭ ᱦᱤᱡᱩᱜ ᱯᱮ ᱟᱨ ᱱᱚᱣᱟ ᱨᱮᱱᱟᱜ ᱥᱚᱢᱟᱫᱷᱟᱱ ᱦᱟᱛᱟᱣ ᱯᱮ, ᱟᱨ ᱱᱚᱣᱟ ᱫᱚ ᱤᱧ ᱜᱤᱧ ᱥᱚᱢᱟᱫᱷᱟᱱᱟ᱾ ᱢᱟᱱᱮ ᱩᱱᱤ ᱨᱩᱢ ᱠᱟᱛᱮ ᱚᱱᱠᱟᱭᱮᱫᱟᱭ, ᱟᱡ ᱜᱮ ᱥᱚᱢᱟᱫᱷᱟᱱᱟ᱾ ᱛᱚ ᱴᱷᱤᱠ ᱜᱮᱭᱟ, ᱛᱟᱦᱞᱮ ᱟᱞᱮ ᱜᱟᱯᱟ ᱞᱮ ᱪᱟᱞᱟᱜ ᱠᱟᱱᱟ᱾ ᱛᱚ ᱚᱵᱚᱥᱥᱳᱭ ᱟᱢ ᱥᱟᱛᱮ ᱢᱚᱡᱽ ᱛᱮ ᱫᱩᱲᱩᱵ ᱧᱟᱯᱟᱢ ᱠᱟᱛᱮ ᱜᱚᱞᱯᱚᱭ ᱦᱩᱭᱩᱜᱼᱟ᱾ ᱟᱫᱚ ᱟᱞᱮ ᱡᱚᱠᱷᱚᱱ ᱞᱮ ᱪᱟᱞᱟᱣᱱᱟ ᱱᱚᱸᱰᱮ ᱠᱷᱚᱡ, ᱟᱞᱮᱨᱮᱱ ᱢᱟᱱᱮ ᱯᱟᱸᱪ ᱪᱷᱚ ᱡᱚᱱ ᱱᱤᱭᱟᱹ ᱪᱟᱞᱟᱣ ᱱᱟᱞᱮ, ᱪᱟᱞᱟᱣ ᱵᱟᱲᱟ ᱠᱟᱛᱮ ᱩᱱᱤ ᱚᱠᱚᱭᱴᱟᱜ ᱨᱩᱢ ᱞᱮᱱ ᱥᱮ ᱵᱚᱸᱜᱟᱭ ᱡᱟᱯᱟᱲ ᱠᱟᱛᱮ ᱨᱩᱢ ᱞᱮᱱ, ᱩᱱᱤ ᱦᱚᱲ ᱛᱟᱭᱚᱢ ᱛᱮ ᱟᱞᱮ ᱞᱮ ᱚᱯᱮᱠᱠᱷᱟ ᱨᱮ ᱢᱮᱱᱟᱜ ᱞᱮᱭᱟ, ᱡᱮᱦᱮᱛᱩ ᱢᱮᱱ ᱠᱟᱫᱟ ᱟᱯᱮ ᱯᱮ ᱦᱤᱡᱩᱜᱼᱟ ᱟᱨ ᱤᱧ ᱦᱚᱸᱧ ᱥᱮᱴᱮᱨᱚᱜᱼᱟ᱾ ᱟᱯᱮ ᱦᱚᱦᱚ ᱵᱟᱝ ᱞᱟᱜᱟᱣ ᱯᱮᱭᱟ᱾ ᱛᱚ ᱟᱞᱮ ᱛᱚᱠᱷᱚᱱ ᱞᱮ ᱥᱮᱴᱮᱨ ᱱᱟ, ᱜᱚᱴᱟ ᱧᱤᱫᱟᱹ ᱯᱚᱨᱚᱢᱮᱱ ᱨᱮᱦᱚᱸ ᱩᱱᱤ ᱨᱩᱢ ᱵᱚᱸᱜᱟ ᱦᱚᱲ ᱥᱮ ᱥᱮᱴᱮᱨ ᱱᱟ ᱚᱱᱟ ᱢᱤᱥᱨᱟ ᱟᱭᱟᱜ᱾ ᱦᱮᱸ, ᱞᱟᱹᱭ ᱢᱮ᱾ ᱦᱮᱸ, ᱚᱠᱟ ᱨᱮᱯᱮ ᱥᱮᱴᱮᱨ ᱮᱱᱟ? ᱢᱟᱱᱮ ᱡᱮᱴᱟ, ᱢᱟᱱᱮ ᱢᱤᱥᱨᱟ ᱤᱧᱟᱜ ᱚᱲᱟᱜ᱾ ᱟᱪᱪᱷᱟ, ᱦᱮᱸ᱾ ᱦᱮᱸ, ᱢᱤᱥᱨᱟ ᱤᱧᱟᱜ ᱚᱲᱟᱜ ᱞᱮ ᱥᱮᱴᱮᱨ ᱱᱟ, ᱟᱨ ᱩᱱᱠᱩ ᱢᱟᱠᱚ ᱜᱩᱥᱴᱤ ᱠᱟᱱ ᱜᱮᱭᱟ ᱛᱚ, ᱡᱟᱦᱟᱸᱭ ᱨᱩᱢ ᱞᱮᱱ, ᱩᱱᱠᱩ ᱫᱚ ᱟᱠᱚ ᱜᱩᱥᱴᱤ ᱨᱮᱱ ᱦᱚᱲ ᱠᱟᱱ ᱜᱮᱭᱟᱭ᱾ ᱛᱚ ᱩᱱᱤ ᱢᱮᱱ ᱞᱮᱫᱟ ᱡᱮ ᱟᱯᱮ ᱦᱤᱡᱩᱜ ᱯᱮ ᱟᱨ ᱤᱧ ᱦᱚᱸᱧ ᱥᱮᱴᱮᱨᱚᱜᱼᱟ᱾ ᱩᱱᱤ ᱨᱩᱢ ᱵᱚᱸᱜᱟ, ᱢᱟᱱᱮ ᱡᱮᱴᱟ ᱢᱟᱱᱮ ᱵᱚᱸᱜᱟ ᱢᱮᱱ ᱦᱚᱪᱚᱭᱮᱫᱟᱭ ᱟᱨᱠᱤ᱾ ᱦᱮᱸ, ᱦᱮᱸ, ᱦᱮᱸ᱾ ᱛᱚ ᱟᱞᱮ ᱞᱮ ᱪᱟᱞᱟᱣ ᱱᱟ, ᱪᱟᱞᱟᱣ ᱵᱟᱲᱟ ᱠᱟᱛᱮ ᱩᱱᱤ ᱨᱩᱢ ᱵᱚᱸᱜᱟ ᱫᱚ, ᱢᱟᱱᱮ ᱨᱩᱢ ᱵᱚᱸᱜᱟ ᱦᱚᱸᱭ ᱟᱫ ᱱᱟ᱾ ᱠᱳᱱᱳ ᱨᱩᱢ ᱵᱚᱸᱜᱟ ᱴᱩᱢ ᱵᱚᱸᱜᱟ ᱪᱤᱞᱤ ᱦᱚᱸ ᱵᱟᱹᱱᱩᱜ ᱠᱚᱣᱟ᱾ ᱢᱟᱱᱮ ᱚᱸᱰᱮ ᱡᱮ ᱢᱤᱫᱴᱮᱡ ᱴᱷᱟᱹᱠᱩᱨ ᱦᱤᱥᱟᱹᱵ ᱛᱮ ᱢᱤᱫᱴᱮᱡ ᱨᱩᱢ ᱠᱟᱛᱮ ᱩᱰᱩᱝᱚᱜ ᱠᱟᱱ, ᱩᱱᱤ ᱦᱚᱸ ᱵᱟᱹᱱᱩᱭᱟ᱾ ᱯᱚᱨᱮᱨ ᱫᱤᱱ ᱟᱞᱮ ᱥᱟᱨᱟ ᱫᱤᱱ ᱴᱟᱭ ᱞᱮ ᱛᱟᱦᱮᱱᱟ, ᱛᱟᱦᱚᱸ ᱨᱩᱢ ᱵᱚᱸᱜᱟ ᱵᱟᱹᱱᱩᱭᱟ᱾ ᱟᱞᱮ ᱚᱯᱮᱠᱠᱷᱟ ᱨᱮ ᱢᱮᱱᱟᱜ ᱞᱮᱭᱟ, ᱡᱮᱦᱮᱛᱩ ᱩᱱᱤ ᱠᱷᱚᱡᱽ ᱠᱟᱫᱟᱭ ᱡᱮ ᱟᱯᱮ ᱯᱮ ᱦᱤᱡᱩᱜᱼᱟ, ᱤᱧ ᱫᱟᱨᱟᱭ ᱛᱮᱜᱮ ᱱᱚᱣᱟ ᱤᱭᱟᱹ ᱫᱚ ᱥᱚᱞᱵᱷᱚᱜᱼᱟ, ᱤᱧ ᱜᱤᱧ ᱧᱮᱞ ᱥᱟᱢᱵᱲᱟᱣᱟ, ᱟᱯᱮ ᱠᱷᱟᱹᱞᱤ ᱦᱤᱡᱩᱜ ᱯᱮ᱾ ᱛᱚ ᱟᱞᱮ ᱞᱮ ᱛᱟᱦᱮᱸᱭᱮᱱᱟ, ᱛᱟᱦᱮᱸ ᱵᱟᱲᱟ ᱠᱟᱛᱮ ᱨᱮᱦᱚᱸ ᱠᱳᱱᱳ ᱚᱱᱠᱟ ᱢᱟᱱᱮ ᱪᱤᱞᱤ ᱛᱮ ᱚᱱᱟ, ᱚᱸᱰᱮ ᱥᱮᱴᱮᱨ ᱵᱟᱲᱟ ᱠᱟᱛᱮ ᱟᱞᱮ ᱞᱮ ᱚᱯᱮᱠᱠᱷᱟ ᱨᱮ ᱢᱮᱱᱟᱜ ᱞᱮᱭᱟ, ᱡᱮᱦᱮᱛᱩ ᱩᱱᱤ ᱵᱚᱸᱜᱟᱭ ᱢᱮᱛᱟᱣ ᱠᱟᱜ ᱞᱮᱭᱟ ᱡᱮ ᱟᱯᱮ ᱯᱮ ᱦᱤᱡᱩᱜᱼᱟ, ᱤᱧ ᱦᱚᱸᱧ ᱥᱮᱴᱮᱨᱚᱜᱼᱟ, ᱦᱚᱦᱚ ᱦᱚᱸ ᱵᱟᱝ ᱞᱟᱜᱟᱣ ᱯᱮᱭᱟ, ᱤᱧ ᱥᱮᱴᱮᱨᱚᱜᱼᱟ, ᱡᱚᱛᱚ ᱠᱤᱪᱷᱩ ᱤᱧ ᱞᱟᱹᱭ ᱟᱯᱮᱭᱟ᱾ ᱟᱯᱮ ᱨᱮᱱ ᱠᱩᱲᱤ ᱜᱤᱫᱽᱨᱟᱹ ᱡᱮ ᱪᱤᱠᱟᱛᱮ ᱱᱩᱭ ᱵᱚᱸᱜᱟᱭ ᱞᱟᱜᱟᱣ ᱠᱟᱱᱟ, ᱪᱤᱠᱟᱛᱮ ᱱᱩᱭ ᱵᱚᱸᱜᱟ ᱠᱚᱲᱟ ᱥᱟᱛᱮ ᱵᱟᱯᱞᱟᱣ ᱠᱟᱱᱟᱭ, ᱞᱟᱹᱭ ᱟᱯᱮᱭᱟᱹᱧ᱾ ᱛᱚ ᱟᱞᱮ ᱚᱱᱟ ᱥᱮᱱ ᱠᱟᱛᱮ ᱩᱱᱤ ᱜᱚᱴᱟ ᱧᱤᱫᱟᱹ ᱞᱮ ᱛᱟᱦᱮᱸ, ᱩᱱᱤ ᱵᱚᱸᱜᱟ ᱥᱮ ᱵᱷᱩᱛ ᱠᱟᱱᱟ ᱥᱮ ᱴᱷᱟᱹᱠᱩᱨᱮ ᱨᱟᱠᱟᱵ ᱞᱮᱱᱟ, ᱩᱱᱤ ᱦᱚᱸ ᱵᱟᱹᱱᱩᱭᱟ᱾ ᱯᱚᱨᱮᱨ ᱫᱤᱱ ᱥᱟᱨᱟ ᱫᱤᱱ ᱞᱮ ᱛᱟᱦᱮᱸᱭᱮᱱᱟ, ᱛᱟᱦᱚᱸ ᱵᱟᱹᱱᱩᱭᱟ᱾ ᱛᱚ ᱟᱹᱭᱩᱵ ᱥᱮᱫ ᱚᱱᱟ ᱱᱤᱭᱮ ᱜᱮ ᱢᱤᱫ ᱵᱟᱨ ᱠᱟᱛᱷᱟ ᱞᱮ ᱴᱚᱠᱟᱴᱚᱠᱤ ᱵᱟᱲᱟᱭᱮᱱᱟ, ᱟᱸᱡᱚᱢᱤᱡ ᱞᱮ ᱪᱮᱥᱴᱟ ᱠᱮᱫᱟ, ᱥᱟᱹᱨᱤ ᱜᱮ ᱠᱤ ᱱᱩᱭ ᱨᱩᱢ ᱵᱚᱸᱜᱟᱭ ᱨᱟᱠᱟᱵᱚᱜ ᱠᱟᱱ ᱛᱟᱯᱮᱭᱟ ᱜᱷᱟᱨᱚᱸᱡᱽ ᱨᱮ? ᱟᱨ ᱡᱩᱫᱤ ᱨᱟᱠᱟᱵᱚᱜ ᱠᱟᱱ ᱠᱷᱟᱡ ᱫᱚ ᱱᱤᱛᱚᱜ ᱢᱟ ᱟᱞᱮ ᱞᱮ ᱦᱮᱡ ᱠᱟᱱ, ᱛᱚ ᱪᱮᱫᱟᱜ ᱵᱟᱭ ᱨᱟᱠᱟᱵᱚᱜ ᱠᱟᱱᱟ? ᱟᱫᱚ ᱚᱱᱠᱟ ᱢᱮᱱ ᱵᱟᱲᱟ ᱠᱟᱛᱮ ᱩᱱᱠᱩ ᱫᱚᱢᱮ ᱠᱚ ᱨᱟᱸᱜᱟᱣᱱᱟ᱾ ᱨᱟᱸᱜᱟᱣ ᱵᱟᱲᱟ ᱠᱟᱛᱮ ᱚᱠᱚᱭ ᱚᱡᱷᱟ ᱫᱟᱨᱟᱭ ᱩᱱᱠᱩ ᱟᱵᱟᱨ ᱠᱚ, ᱢᱟᱱᱮ, ᱟᱨᱦᱚᱸ ᱜᱩᱨᱩ ᱢᱮᱱᱟᱜ ᱠᱚ ᱛᱟᱠᱚᱣᱟ᱾ ᱛᱚ ᱩᱱᱤ ᱠᱚ ᱯᱷᱳᱱ ᱟᱫᱮᱭᱟ, ᱱᱚᱝᱠᱟ ᱯᱷᱳᱱ ᱠᱟᱛᱮ ᱠᱚ ᱢᱮᱛᱟᱭ ᱠᱟᱱᱟ, ᱱᱚᱝᱠᱟ ᱱᱚᱝᱠᱟ ᱱᱩᱠᱩ ᱦᱚᱲ ᱠᱚ ᱦᱮᱡ ᱟᱠᱟᱱᱟ, ᱟᱞᱮ ᱠᱚ ᱡᱟᱞᱟᱛᱚᱱᱮᱫ ᱞᱮᱭᱟ, ᱟᱞᱮ ᱢᱟᱠᱚ ᱫᱳᱥᱟᱨᱳᱯᱮᱫ ᱞᱮᱭᱟ᱾ ᱛᱚ ᱩᱱᱤ ᱚᱡᱷᱟ ᱛᱚᱠᱷᱚᱱ ᱤᱧ ᱩᱱᱤ ᱚᱡᱷᱟ ᱥᱟᱛᱮ ᱤᱧ ᱯᱷᱳᱱ ᱛᱤᱧ ᱨᱚᱲ ᱠᱮᱫᱟ, ᱢᱮᱱᱫᱟ, "ᱫᱮᱠ, ᱟᱞᱮ ᱫᱚ ᱱᱚᱰᱮ ᱡᱟᱞᱟᱛᱚᱱ ᱞᱟᱹᱜᱤᱫ ᱫᱚ ᱵᱟᱞᱮ ᱦᱮᱡ ᱟᱠᱟᱱᱟ, ᱡᱮᱦᱮᱛᱩ ᱟᱞᱮ ᱱᱚᱰᱮ ᱠᱩᱲᱤ ᱜᱤᱫᱽᱨᱟᱹ ᱢᱮᱱᱟᱭ ᱛᱟᱞᱮᱭᱟ, ᱟᱞᱮ ᱫᱚ ᱨᱩᱣᱟᱹᱜ ᱠᱟᱱᱟᱭ, ᱦᱟᱹᱥᱩᱜ ᱠᱟᱱᱟᱭ, ᱦᱤᱡᱩᱜ ᱜᱮᱭᱟᱞᱮ, ᱟᱨ ᱢᱤᱫ ᱵᱟᱨ ᱠᱟᱛᱷᱟ ᱱᱩᱠᱩ ᱥᱟᱛᱮ ᱟᱞᱮ ᱦᱚᱸ ᱨᱚᱯᱚᱲ ᱡᱟᱹᱨᱩᱲ ᱠᱟᱱ ᱛᱟᱞᱮᱭᱟ, ᱡᱮᱦᱮᱛᱩ ᱨᱩᱢ ᱵᱚᱸᱜᱟ ᱩᱱᱤ ᱛᱮ ᱟᱞᱮ ᱯᱷᱳᱱ ᱛᱮ ᱡᱮ ᱦᱤᱡᱩᱜ ᱯᱮ, ᱟᱞᱮ ᱱᱤᱭᱟᱹ ᱞᱮ ᱥᱚᱢᱟᱫᱷᱟᱱᱟ᱾ ᱛᱚ ᱚᱱᱟ ᱡᱟᱭᱜᱟ ᱨᱮ ᱵᱟᱹᱱᱩᱭᱟ, ᱚᱱᱟ ᱜᱮᱞᱮ ᱜᱚᱞᱯᱚ ᱠᱟᱱᱟ᱾ ᱟᱨ ᱟᱢ ᱫᱚ ᱚᱡᱷᱟ ᱫᱚ, ᱩᱱᱤ ᱚᱡᱷᱟᱧ ᱢᱮᱛᱟᱭ ᱠᱟᱱᱟ, ᱟᱢ ᱫᱚ ᱪᱮᱠᱟᱛᱮᱢ ᱢᱮᱱ ᱱᱚᱰᱮ ᱫᱚ, ᱟᱞᱮ ᱫᱚ ᱱᱚᱰᱮ ᱫᱚ ᱡᱷᱟᱜᱽᱲᱟᱜ ᱞᱮ ᱦᱮᱡ ᱠᱟᱱᱟ, ᱡᱷᱟᱜᱽᱲᱟᱜ ᱫᱚ ᱵᱟᱞᱮ ᱦᱮᱡ ᱠᱟᱱᱟ᱾ ᱛᱚ ᱩᱱᱤ ᱚᱡᱷᱟᱭ ᱢᱮᱱ ᱠᱮᱫᱟ, ᱛᱟᱦᱞᱮ ᱟᱯᱮ ᱮᱠ ᱠᱟᱡᱽ ᱯᱮ, ᱩᱱᱤ ᱡᱮᱴᱟ ᱢᱟᱱᱮ ᱜᱩᱨᱩ ᱠᱟᱱ ᱛᱟᱭᱟᱭ᱾ ᱛᱚ ᱩᱱᱤ ᱛᱚᱠᱷᱚᱱ ᱩᱱᱤ ᱟᱡᱨᱮᱱ ᱡᱮᱴᱟ ᱜᱩᱨᱩ ᱠᱟᱱᱟᱭ, ᱩᱱᱤ ᱯᱷᱳᱱ ᱠᱟᱛᱮ ᱢᱮᱛᱟᱣ ᱫᱤᱧᱟ, ᱛᱟᱦᱞᱮ ᱟᱯᱮ ᱜᱟᱯᱟ ᱦᱤᱡᱩᱜ ᱯᱮ, ᱤᱧ ᱴᱷᱮᱡ ᱦᱤᱡᱩᱜ ᱯᱮ, ᱤᱧ ᱱᱚᱰᱮ ᱡᱚᱛᱚᱧ ᱞᱟᱹᱭ ᱟᱯᱮᱭᱟ᱾ ᱛᱚ ᱯᱚᱨᱮᱨ ᱫᱤᱱ ᱥᱮᱛᱟᱜ ᱨᱮ ᱟᱞᱮ ᱵᱮᱨᱮᱫ ᱠᱟᱛᱮ ᱞᱮ ᱪᱟᱞᱟᱣᱱᱟ ᱩᱱᱤ ᱜᱩᱨᱩ ᱴᱷᱮᱡ, ᱢᱟᱱᱮ ᱱᱩᱭ ᱢᱟᱭ ᱥᱤᱥᱥᱚ ᱠᱟᱱᱟ ᱛᱚ, ᱦᱮᱸ, ᱱᱩᱭᱴᱟᱜ ᱢᱟᱭ ᱥᱤᱥᱥᱚ ᱠᱟᱱ, ᱡᱮᱴᱟ ᱨᱩᱢ ᱞᱮᱱ ᱚᱲᱟᱜ ᱨᱮᱱ, ᱩᱱᱤ ᱫᱚ ᱥᱤᱥᱥᱚ ᱠᱟᱱᱟᱭ᱾ ᱟᱨ ᱩᱱᱤ ᱨᱮᱱ ᱜᱩᱨᱩ ᱴᱷᱮᱡ ᱞᱮ ᱪᱟᱞᱟᱣᱱᱟ᱾ ᱪᱟᱞᱟᱣ ᱠᱟᱛᱮ ᱦᱚᱸ ᱚᱸᱰᱮ ᱠᱤᱱᱛᱩ ᱟᱞᱮ ᱵᱟᱞᱮ ᱯᱟᱹᱛᱭᱟᱹᱣ ᱞᱮᱱᱟ᱾ ᱢᱟᱱᱮ ᱱᱩᱭ ᱟᱡᱨᱮᱱ ᱥᱤᱥᱥᱚ ᱡᱮᱴᱟ ᱚᱲᱟᱜ ᱨᱮᱱ ᱦᱚᱲᱮ ᱨᱩᱢ ᱞᱮᱱ, ᱩᱱᱤ ᱞᱟᱹᱭᱫᱟ ᱢᱤᱫᱴᱮᱡ ᱠᱟᱛᱷᱟ, ᱟᱨ ᱦᱟᱹᱱᱤ ᱡᱮᱴᱟ ᱜᱩᱨᱩ ᱠᱟᱱᱟᱭ, ᱩᱱᱤ ᱞᱟᱹᱭᱫᱟ ᱢᱤᱫᱴᱮᱡ ᱠᱟᱛᱷᱟ᱾ ᱵᱚᱸᱜᱟ ᱵᱩᱨᱩᱣᱟᱜ ᱧᱩᱛᱩᱢ ᱦᱚᱸ ᱵᱟᱝ ᱡᱩᱨᱤ ᱞᱮᱱᱟ᱾ ᱛᱚ ᱩᱱᱤ ᱫᱚ ᱞᱟᱹᱭᱫᱟ ᱩᱱᱤ ᱫᱚ ᱠᱟᱹᱞᱤ ᱵᱚᱸᱜᱟ ᱠᱟᱱᱟᱭ᱾ ᱟᱫᱚ ᱵᱟᱯᱞᱟ ᱴᱟᱯᱞᱟ ᱦᱩᱭ ᱠᱟᱱ ᱛᱟᱭ, ᱱᱚᱝᱠᱟᱱ ᱠᱟᱛᱷᱟ ᱫᱚ ᱵᱟᱭ ᱢᱮᱱ ᱦᱚᱪᱚᱭᱮᱫᱟ᱾ ᱟᱨ ᱱᱩᱭ ᱡᱮᱴᱟ ᱚᱲᱟᱜ ᱨᱮᱱᱮ ᱨᱩᱢ ᱞᱮᱱ, ᱩᱱᱤ ᱫᱚᱭ ᱢᱮᱱᱫᱟ ᱵᱚᱸᱜᱟ ᱠᱚᱲᱟᱭ ᱞᱟᱜᱟᱣ ᱠᱟᱱᱟ, ᱵᱚᱸᱜᱟ ᱠᱚᱲᱟᱭ ᱞᱟᱜᱟᱣ ᱠᱟᱱᱟ, ᱵᱟᱯᱞᱟ ᱦᱩᱭ ᱠᱟᱱ ᱛᱟᱭᱟ ᱵᱚᱸᱜᱟ ᱠᱚᱲᱟ ᱥᱟᱶᱛᱮ᱾ ᱫᱚᱢᱮ ᱥᱮ ᱟᱞᱮ ᱵᱟᱞᱮ ᱢᱟᱱᱮ ᱵᱤᱥᱥᱟᱹᱥ ᱞᱮᱱᱛᱮ ᱩᱱᱠᱩ ᱟᱞᱮ ᱚᱸᱰᱮ ᱠᱚ ᱛᱚᱞ ᱫᱚᱦᱚ ᱞᱮᱭᱟ ᱠᱚ᱾ ᱱᱚᱜᱼᱚ ᱱᱚᱝᱠᱟ ᱢᱤᱫᱴᱮᱡ ᱠᱟᱛᱷᱟ ᱠᱚ ᱨᱚᱲ ᱦᱚᱪᱚᱭᱮᱫᱟ, ᱢᱟᱱᱮ ᱡᱳᱨ ᱡᱚᱵᱚᱥᱛᱤ ᱟᱞᱮ ᱠᱚ ᱵᱤᱥᱥᱟᱹᱥ ᱦᱚᱪᱚᱭᱮᱫ ᱞᱮᱭᱟ ᱟᱨᱠᱤ᱾ ᱟᱞᱮᱭᱟᱜ ᱡᱮᱴᱟ ᱯᱟᱹᱛᱭᱟᱹᱣ ᱵᱟᱹᱱᱩᱜᱼᱟ, ᱛᱚ ᱚᱱᱟ ᱟᱞᱮ ᱡᱳᱨᱢᱚᱴ ᱠᱚ ᱯᱟᱹᱛᱭᱟᱹᱣ ᱦᱚᱪᱚ ᱞᱮᱭᱟ᱾ ᱟᱨ ᱵᱟᱞᱮ ᱯᱟᱹᱛᱭᱟᱹᱜ ᱠᱷᱟᱹᱛᱤᱨ ᱛᱮᱜᱮ ᱟᱞᱮ ᱚᱸᱰᱮ ᱠᱚ ᱛᱚᱞ ᱫᱚᱦᱚ ᱞᱮᱭᱟ, ᱚᱱᱠᱟ ᱠᱚ ᱨᱤᱠᱟᱹᱭᱮᱫᱟ᱾ ᱟᱪᱪᱷᱟ, ᱪᱮᱫ ᱠᱚ ᱯᱟᱹᱛᱭᱟᱹᱣ ᱦᱚᱪᱚ ᱯᱮ ᱞᱟᱹᱜᱤᱫ ᱡᱳᱨᱢᱳᱨ ᱛᱮ? ᱯᱟᱹᱛᱭᱟᱹᱣ ᱫᱚ ᱱᱚᱣᱟ ᱯᱟᱹᱛᱭᱟᱹᱣ, ᱢᱟᱱᱮ ᱟᱠᱚ ᱡᱮᱴᱟ ᱠᱚ ᱢᱮᱱ ᱦᱚᱪᱚᱭᱮᱫ ᱡᱮ ᱵᱚᱸᱜᱟ ᱠᱚᱲᱟ ᱥᱟᱛᱮ ᱵᱟᱯᱞᱟ ᱢᱮᱱᱟᱭᱟ, ᱟᱞᱮ ᱚᱱᱟ ᱪᱮᱫᱟᱜ ᱵᱟᱞᱮ ᱯᱟᱹᱛᱭᱟᱹᱜ ᱠᱟᱱᱟ? ᱚᱱᱟ ᱵᱟᱞᱮ ᱯᱟᱹᱛᱭᱟᱹᱜ ᱠᱟᱱᱟ ᱡᱤᱱᱤᱥ ᱜᱮ ᱩᱱᱠᱩ ᱢᱟᱱᱮ ᱟᱹᱲᱤᱥ ᱫᱚᱠᱚ ᱟᱹᱭᱠᱟᱹᱣ ᱮᱫᱟ, ᱚᱱᱟᱜᱮ ᱵᱟᱹᱲᱤᱡ ᱠᱚ ᱟᱹᱭᱠᱟᱹᱣ ᱮᱫᱟ, ᱪᱮᱫᱟᱜ ᱵᱟᱞᱮ ᱯᱟᱹᱛᱭᱟᱹᱜ ᱠᱟᱱᱟ᱾ ᱟᱫᱚ ᱢᱤᱫᱴᱮᱡ ᱦᱚᱲᱟᱜ ᱢᱚᱱ ᱵᱷᱤᱛᱨᱤ ᱨᱮ ᱯᱟᱹᱛᱭᱟᱹᱣ ᱵᱟᱝ ᱦᱮᱡ ᱞᱮᱱᱠᱷᱟᱱ ᱫᱚ ᱪᱤᱠᱟᱛᱮ ᱟᱢ ᱫᱚ ᱫᱮᱣᱟ ᱥᱮᱣᱟᱢᱟᱭ? ᱥᱮ ᱟᱢᱟᱜ ᱠᱟᱛᱷᱟᱭ ᱟᱸᱡᱚᱢᱟᱭ? ᱚᱠᱟᱴᱟᱜ ᱥᱟᱹᱨᱤ ᱵᱟᱝ ᱠᱟᱱᱟ, ᱟᱢ ᱡᱟᱦᱟᱸᱴᱟᱜ ᱜᱮᱢ ᱞᱟᱹᱭ ᱜᱚᱫᱟ, ᱚᱱᱟ ᱦᱚᱲᱮ ᱯᱟᱹᱛᱭᱟᱹᱣ ᱜᱚᱫᱚᱜᱼᱟᱭ? ᱵᱟᱝ᱾ ᱛᱚ ᱟᱞᱮ ᱦᱚᱸ ᱱᱚᱜᱼᱚ ᱱᱚᱝᱠᱟ ᱜᱮ ᱯᱟᱹᱛᱭᱟᱹᱣ ᱵᱟᱝ ᱛᱟᱦᱮᱸ ᱟᱞᱮᱭᱟ᱾ ᱛᱚ ᱤᱧ ᱦᱤᱞᱳᱜ ᱤᱱᱠᱟ ᱛᱮᱜᱮ ᱚᱲᱟᱜ ᱞᱮ ᱦᱮᱡ ᱮᱱᱟ᱾ 5-6 ᱫᱤᱱ ᱯᱚᱨ ᱢᱤᱥᱨᱟ ᱞᱮ ᱠᱷᱚᱡᱽ ᱠᱮᱫᱮᱭᱟ ᱱᱚᱰᱮ ᱟᱞᱮ ᱴᱷᱮᱡ᱾ ᱢᱤᱥᱨᱟᱧ ᱮ ᱦᱮᱡ ᱮᱱᱟ, ᱟᱨ ᱡᱟᱶᱟᱭ ᱠᱚᱲᱟ ᱫᱚ ᱩᱱᱤ ᱫᱚ ᱯᱳᱣᱨᱚᱥᱚᱵᱷᱟ ᱨᱮ ᱠᱟᱹᱢᱤ ᱠᱟᱱᱟ, ᱯᱳᱣᱨᱚᱥᱚᱵᱷᱟ ᱨᱮ ᱠᱟᱹᱢᱤ ᱚᱵᱚᱥᱛᱷᱟ ᱨᱮᱜᱮ ᱢᱤᱥᱨᱟ ᱫᱚ ᱦᱮᱡ ᱮᱱᱟ, ᱟᱨ ᱡᱟᱶᱟᱭ ᱫᱚ ᱵᱟᱭ ᱞᱟᱹᱭ ᱦᱚᱴᱚ ᱟᱫᱮᱭᱟ᱾ ᱩᱱᱤ ᱦᱚᱸ ᱦᱟᱱᱛᱮ ᱱᱟᱛᱮ ᱠᱷᱚᱡ ᱢᱟᱱᱮ ᱪᱟᱯ ᱠᱚ ᱮᱢᱟᱭ ᱠᱟᱱᱟ, ᱢᱟᱱᱮ ᱱᱟᱦᱟᱪᱟᱨ ᱫᱚ ᱠᱟᱛᱷᱟ ᱵᱟᱛᱨᱟ ᱛᱮᱦᱚᱸ ᱥᱮ ᱡᱟᱦᱟᱱᱟᱜ ᱫᱤᱠ ᱫᱤᱭᱮ ᱢᱟᱱᱮ ᱢᱤᱫ ᱵᱟᱨ ᱠᱟᱛᱷᱟ ᱵᱟᱹᱲᱛᱤ ᱵᱟᱹᱲᱛᱤ ᱠᱚ ᱢᱮᱛᱟᱭ ᱠᱟᱱᱟ᱾ ᱛᱚ ᱢᱤᱥᱨᱟ ᱫᱚ ᱡᱟᱶᱟᱭ ᱠᱚᱲᱟ ᱫᱚ ᱵᱟᱭ ᱞᱟᱹᱭ ᱦᱚᱴᱚ ᱟᱫᱮᱭᱟ ᱟᱨ ᱦᱮᱡ ᱮᱱᱟ᱾ ᱟᱫᱚ ᱡᱟᱶᱟᱭ ᱠᱚᱲᱟ ᱫᱚ ᱠᱟᱹᱢᱤ ᱠᱷᱚᱡ, ᱯᱳᱣᱨᱚᱥᱚᱵᱷᱟ ᱠᱷᱚᱡ ᱠᱟᱹᱢᱤ ᱠᱷᱚᱡ ᱦᱮᱡ ᱠᱟᱛᱮ ᱧᱮᱞᱮᱫ ᱠᱚᱣᱟ ᱵᱟᱹᱱᱩᱭᱟ ᱢᱤᱥᱨᱟᱧ᱾ ᱛᱚ ᱵᱟᱹᱱᱩᱭ ᱠᱷᱟᱡ ᱫᱚ ᱛᱚᱠᱷᱚᱱ ᱩᱱᱤ ᱪᱮᱫ ᱮ ᱪᱤᱠᱟ ᱠᱮᱫᱟ, ᱢᱟᱱᱮ ᱩᱱᱠᱩᱭ ᱢᱮᱛᱟ ᱠᱚ ᱠᱟᱱᱟ, ᱦᱟᱸ, ᱟᱹᱞᱤᱧᱟᱜ ᱥᱚᱝᱥᱟᱨ ᱨᱮ ᱟᱯᱮ, ᱟᱹᱞᱤᱧ ᱞᱤᱧ ᱠᱩᱞᱟᱹᱣ ᱫᱟ, ᱟᱹᱞᱤᱧ ᱞᱤᱧ ᱡᱩᱲᱟᱹᱣ ᱫᱟ, ᱟᱹᱞᱤᱧ ᱞᱤᱧ ᱡᱚᱢ ᱫᱟ, ᱟᱹᱞᱤᱧ ᱞᱤᱧ ᱧᱩᱭ ᱫᱟ, ᱟᱹᱞᱤᱧᱟᱜ ᱚᱲᱟᱜ ᱨᱮ ᱟᱹᱞᱤᱧ ᱞᱤᱧ ᱛᱟᱦᱮᱱ ᱠᱟᱱᱟ, ᱠᱤᱱᱛᱩ ᱟᱯᱮ ᱫᱚ ᱪᱮᱫ ᱪᱤᱠᱟᱹᱜ ᱠᱟᱱ ᱛᱟᱯᱮᱭᱟ ᱡᱮ ᱟᱹᱞᱤᱧ ᱢᱟᱱᱮ ᱥᱚᱝᱥᱟᱨ ᱯᱮ ᱱᱚᱥᱴᱚᱭᱮᱫ ᱛᱟᱹᱞᱤᱧᱟ, ᱜᱷᱟᱨᱚᱸᱡᱽ ᱯᱮ ᱱᱚᱥᱴᱚᱭᱮᱫ ᱛᱟᱹᱞᱤᱧᱟ? ᱛᱚ ᱱᱚᱜᱼᱚ ᱱᱟ ᱠᱚ ᱠᱟᱛᱷᱟ ᱨᱚᱲ ᱠᱷᱟᱹᱛᱤᱨ ᱛᱮᱜᱮ ᱩᱱᱠᱩ ᱟᱵᱟᱨ ᱫᱚᱢᱮ ᱥᱮ ᱡᱟᱶᱟᱭ ᱠᱚ ᱫᱟᱞ ᱠᱟᱫᱮᱭᱟ, ᱡᱟᱶᱟᱭ ᱠᱚᱲᱟ ᱠᱚ ᱫᱟᱞ ᱠᱮᱫᱮᱭᱟ᱾ ᱫᱟᱞ ᱵᱟᱲᱟ ᱠᱮᱫᱮᱭᱟ ᱠᱚ, ᱫᱟᱞ ᱵᱟᱲᱟ ᱠᱟᱛᱮ ᱟᱵᱟᱨ ᱪᱮᱫ ᱠᱚ ᱪᱤᱠᱟ ᱠᱮᱫᱟ? ᱱᱚᱸᱰᱮ ᱠᱷᱚᱱ ᱢᱤᱥᱨᱟᱧ ᱮ ᱪᱟᱞᱟᱣ ᱮᱱᱟ ᱵᱟᱨ ᱯᱮ ᱫᱤᱱ ᱯᱚᱨ, ᱪᱟᱞᱟᱣ ᱵᱟᱲᱟ ᱠᱟᱛᱮ ᱛᱟᱨᱯᱚᱨ ᱢᱤᱥᱨᱟᱧ ᱫᱚ ᱢᱮᱢᱵᱟᱨ ᱯᱨᱚᱫᱷᱟᱱᱮ ᱦᱚᱦᱚᱣᱟᱫ ᱠᱚᱣᱟ, ᱢᱮᱢᱵᱟᱨ ᱠᱚ, ᱛᱟᱨᱯᱚᱨᱮ ᱩᱱᱠᱩ ᱢᱚᱦᱤᱞᱟ ᱥᱚᱢᱤᱛᱤ ᱠᱚ ᱦᱚᱦᱚᱣᱟᱫ ᱠᱚᱣᱟᱭ᱾ ᱦᱚᱦᱚ ᱵᱟᱲᱟ ᱠᱟᱛᱮ ᱩᱱᱠᱩ ᱵᱟᱠᱚ ᱫᱩᱲᱩᱵᱚᱜᱼᱟ᱾ ᱟᱞᱮ ᱞᱮ ᱪᱟᱞᱟᱣ ᱮᱱᱟ ᱱᱚᱸᱰᱮ ᱠᱷᱚᱡ, ᱟᱨ ᱩᱱᱠᱩ ᱵᱟᱠᱚ ᱫᱩᱲᱩᱵᱚᱜᱼᱟ᱾ ᱩᱱᱠᱩ ᱞᱟᱦᱟ ᱨᱮᱜᱮ ᱞᱟᱹᱭ ᱠᱟᱜ ᱠᱚᱣᱟ ᱡᱮ ᱱᱤᱭᱟᱹ ᱫᱤᱱ ᱦᱤᱞᱳᱜ ᱤᱧ ᱨᱮᱱ ᱦᱚᱲ ᱠᱚ ᱦᱤᱡᱩᱜᱼᱟ, ᱢᱟ ᱵᱚᱞᱮ ᱱᱚᱣᱟ ᱠᱚ ᱠᱟᱛᱷᱟ ᱵᱟᱛᱨᱟ ᱵᱚ ᱢᱟᱱᱮ ᱥᱚᱞᱵᱷ ᱜᱤᱰᱤ ᱠᱟᱜᱼᱟ, ᱡᱮᱱᱚ ᱱᱚᱝᱠᱟ ᱮᱴᱠᱮᱴᱚᱬᱮ ᱵᱟᱝ ᱛᱟᱦᱮᱱ ᱛᱟᱵᱚᱱ᱾ ᱛᱚ ᱚᱱᱠᱟ ᱢᱮᱱ ᱵᱟᱲᱟ ᱠᱚᱣᱟᱭ, ᱢᱮᱱ ᱵᱟᱲᱟ ᱠᱟᱛᱮ ᱨᱮᱦᱚᱸ ᱛᱚᱵᱩ ᱩᱱᱠᱩ ᱪᱮᱫ ᱠᱚ ᱪᱤᱠᱟ ᱠᱮᱫᱟ, ᱢᱟᱱᱮ ᱵᱟᱠᱚ ᱫᱩᱲᱩᱵᱚᱜᱼᱟ ᱵᱤᱪᱟᱹᱨ ᱨᱮ, ᱵᱟᱠᱚ ᱫᱩᱲᱩᱵᱚᱜᱼᱟ ᱚᱱᱟ ᱡᱟᱭᱜᱟ ᱨᱮ᱾ ᱩᱱᱠᱩ ᱡᱮᱴᱟ ᱢᱮᱢᱵᱟᱨ ᱯᱨᱚᱫᱷᱟᱱ ᱠᱚ ᱦᱮᱡ ᱮᱱᱟ, ᱦᱮᱡ ᱵᱟᱲᱟ ᱠᱟᱛᱮ ᱛᱟᱨᱯᱚᱨᱮ ᱠᱚ ᱵᱩᱡᱷᱟᱹᱣ ᱵᱟᱲᱟ ᱠᱚᱣᱟ, ᱵᱩᱡᱷᱟᱹᱣ ᱵᱟᱲᱟ ᱠᱟᱛᱮ ᱛᱟᱨᱯᱚᱨᱮ ᱠᱚ ᱫᱩᱲᱩᱵ ᱠᱟᱱᱟ ᱵᱤᱪᱟᱹᱨ ᱨᱮ᱾ ᱵᱤᱪᱟᱹᱨ ᱨᱮᱠᱚ ᱫᱩᱲᱩᱵ ᱵᱟᱲᱟᱭᱮᱱᱟ᱾ ᱛᱚ ᱠᱳᱱᱳ ᱯᱷᱟᱭᱥᱟᱞᱟ ᱫᱚ ᱥᱚᱴᱷᱤᱠ ᱵᱷᱟᱵᱮ ᱯᱷᱟᱭᱥᱟᱞᱟ ᱫᱚ ᱵᱟᱝ ᱦᱩᱭ ᱞᱮᱱᱟ᱾ ᱢᱮᱢᱵᱟᱨ ᱯᱨᱚᱫᱷᱟᱱ ᱫᱟᱭᱤᱛᱛᱚ ᱠᱚ ᱦᱟᱛᱟᱣ ᱠᱮᱫᱟ, ᱱᱤᱭᱟᱹ ᱯᱚᱨ ᱡᱩᱫᱤ ᱱᱚᱝᱠᱟ ᱠᱚ ᱠᱚᱨᱟᱣᱟ ᱛᱚ ᱟᱞᱮ ᱱᱚᱣᱟ ᱨᱮᱱᱟᱜ ᱰᱤᱥᱤᱥᱚᱱ ᱞᱮ ᱦᱟᱛᱟᱣᱟ᱾ ᱢᱮᱢᱵᱟᱨ ᱠᱚ ᱩᱱᱠᱩ ᱢᱚᱦᱤᱞᱟ ᱥᱚᱢᱤᱛᱤ ᱠᱚ ᱚᱱᱠᱟ ᱠᱮᱫᱟ᱾ ᱛᱚ ᱰᱤᱥᱤᱥᱚᱱ ᱡᱚᱠᱷᱚᱱ ᱯᱮ ᱦᱟᱛᱟᱣᱟ ᱠᱚ ᱢᱮᱱ ᱠᱮᱫᱟ, ᱛᱚᱠᱷᱚᱱ ᱟᱞᱮ ᱞᱟᱹᱴᱩ ᱠᱟᱛᱷᱟ ᱵᱟᱞᱮ ᱢᱮᱱ ᱫᱟᱲᱮᱭᱟᱜ ᱠᱟᱱᱟ, ᱡᱮᱦᱮᱛᱩ ᱩᱱᱠᱩ ᱞᱳᱠᱟᱞ ᱮᱨᱤᱭᱟ ᱠᱟᱱᱟ ᱠᱚ, ᱞᱳᱠᱟᱞ ᱵᱷᱟᱵᱮ ᱢᱟᱱᱮ ᱩᱱᱠᱩ ᱠᱚ ᱯᱟᱥᱟᱯᱟᱥᱤ ᱢᱮᱱᱟᱜ ᱠᱚᱣᱟ, ᱩᱱᱠᱩ ᱫᱚ ᱪᱤᱠᱟᱛᱮ ᱢᱚᱡᱽ ᱠᱚ ᱛᱟᱦᱮᱱᱟ, ᱟᱞᱮ ᱚᱱᱟ ᱜᱮᱞᱮ ᱠᱷᱚᱡᱚᱜᱼᱟ᱾ ᱦᱮᱸ᱾ ᱛᱚ ᱱᱤᱝᱠᱟ ᱤᱭᱟᱹ ᱵᱟᱲᱟ ᱠᱟᱛᱮ ᱩᱱᱠᱩ ᱪᱮᱫ ᱠᱚ ᱪᱤᱠᱟ ᱠᱮᱫᱟ? ᱱᱤᱝᱠᱟ ᱦᱩᱭᱱᱟ ᱵᱮᱥ ᱠᱚᱭᱮᱠᱴᱟ ᱫᱤᱱ, ᱚᱱᱠᱟ 15-20 ᱫᱤᱱ ᱥᱮ ᱢᱤᱫ ᱢᱟᱥ ᱦᱩᱭ ᱦᱤᱡᱩᱜ ᱠᱟᱱᱟ, ᱱᱚᱣᱟ ᱠᱚ ᱜᱟᱞᱢᱟᱨᱟᱣ ᱵᱟᱲᱟ ᱠᱟᱛᱮ ᱟᱨᱦᱚᱸ ᱚᱱᱠᱟ ᱜᱮᱠᱚ ᱥᱩᱨᱩ ᱠᱟᱫᱟ, ᱢᱟᱱᱮ ᱩᱱᱠᱤᱱ ᱪᱮᱛᱟᱱ ᱨᱮ ᱱᱟᱦᱟᱪᱟᱨ᱾ ᱱᱟᱦᱟᱪᱟᱨ ᱫᱚ ᱱᱚᱝᱠᱟ, ᱚᱱᱟ ᱱᱟᱦᱟᱪᱟᱨ ᱫᱚ ᱱᱚᱝᱠᱟ ᱠᱚ ᱥᱩᱨᱩ ᱠᱟᱫᱟ, ᱢᱟᱱᱮ ᱴᱤᱭᱩᱵᱚᱭᱮᱞ ᱫᱟᱜ ᱠᱚᱨᱮ, ᱴᱤᱭᱩᱵᱚᱭᱮᱞ ᱫᱟᱜ, ᱢᱟᱱᱮ ᱚᱸᱰᱮ, ᱡᱟᱭᱦᱳᱠ, ᱩᱱᱠᱩᱣᱟᱜ ᱚᱠᱚᱭ ᱠᱚ ᱨᱚᱲ ᱫᱟ, ᱩᱱᱠᱩᱣᱟᱜ ᱚᱲᱟᱜ ᱨᱮᱫᱚ ᱴᱤᱭᱩᱵᱚᱭᱮᱞ ᱫᱟᱜ ᱧᱩ ᱫᱚ ᱵᱟᱠᱚ ᱪᱟᱞᱟᱜ ᱠᱟᱱᱟ᱾ ᱮᱴᱟᱜ ᱦᱚᱲᱟᱜ ᱚᱲᱟᱜ ᱨᱮᱠᱚ, ᱮᱴᱟᱜ ᱚᱲᱟᱜ ᱤᱭᱟᱹ ᱨᱮᱠᱚ ᱴᱤᱭᱩᱵᱚᱭᱮᱞ ᱫᱟᱜ ᱠᱚ ᱧᱩᱭᱫᱟ᱾ ᱛᱚ ᱩᱱᱠᱩ ᱟᱠᱚ ᱜᱮ ᱦᱟᱹᱥᱩᱭᱮᱫ ᱠᱚᱣᱟ ᱡᱮ ᱚᱱᱟ ᱴᱤᱭᱩᱵᱚᱭᱮᱞ ᱫᱟᱜ ᱦᱚᱸ ᱵᱟᱠᱚ ᱧᱩ ᱦᱚᱪᱚ ᱟᱠᱚᱣᱟ᱾ ᱟᱪᱪᱷᱟ, ᱢᱟᱱᱮ ᱛᱟᱦᱚᱞᱮ ᱟᱢᱤᱡ ᱡᱟᱦᱟᱸᱭ ᱦᱚᱯᱚᱱ ᱮᱨᱟ ᱢᱮᱱᱟᱭᱟ, ᱩᱱᱤ ᱴᱤᱭᱩᱵᱚᱭᱮᱞ ᱫᱟᱜ ᱵᱟᱠᱚ ᱧᱩ ᱦᱚᱪᱚᱣᱟᱭ ᱠᱟᱱᱟ? ᱴᱤᱭᱩᱵᱚᱭᱮᱞ ᱫᱟᱜ ᱢᱟᱱᱮ ᱟᱠᱚᱣᱟᱜ ᱴᱤᱭᱩᱵᱚᱭᱮᱞ ᱫᱚ ᱵᱟᱭ ᱧᱩᱭᱫᱟ, ᱚᱠᱚᱭ ᱨᱚᱲ ᱫᱟᱠᱚ ᱩᱱᱠᱩᱣᱟᱜ ᱴᱤᱭᱩᱵᱚᱭᱮᱞ ᱫᱚ ᱵᱟᱭ ᱧᱩᱭᱫᱟ᱾ ᱚᱱᱟ ᱫᱚ ᱛᱟᱞᱟᱭᱤᱡ ᱵᱟᱦᱚᱧᱦᱟᱨ ᱛᱟᱠᱚᱣᱟᱜ ᱴᱤᱭᱩᱵᱚᱭᱮᱞ ᱠᱟᱱᱟ, ᱛᱚ ᱩᱱᱠᱩᱣᱟᱜ ᱴᱤᱭᱩᱵᱚᱭᱮᱞ ᱨᱮᱱᱟᱜ ᱫᱟᱜ ᱮ ᱧᱩᱭᱫᱟ᱾ ᱛᱚ ᱩᱱᱠᱩ ᱫᱚ ᱚᱠᱟᱨᱮ ᱪᱮᱫ ᱦᱟᱹᱥᱩᱭᱮᱫ ᱠᱚᱣᱟ ᱢᱮᱱᱛᱮ ᱟᱠᱚ ᱫᱚ ᱵᱮᱛᱷᱟ ᱠᱚ ᱵᱩᱡᱷᱟᱹᱣ ᱫᱟ ᱢᱮᱱᱛᱮ᱾ ᱛᱚ ᱚᱱᱟᱜᱮ ᱥᱟᱨᱟᱫᱤᱱ ᱴᱟᱭ ᱩᱱᱤ ᱢᱤᱫᱴᱮᱡ ᱵᱷᱟᱥᱛᱟ, ᱨᱟᱱᱟ ᱧᱩᱛᱩᱢ ᱵᱷᱟᱥᱛᱟ ᱟᱨᱠᱤ, ᱤᱧ ᱫᱚ ᱵᱷᱟᱹᱜᱽᱱᱟᱹᱭ ᱯᱟᱲᱟᱜ ᱛᱤᱧᱟᱹ, ᱟᱨ ᱩᱱᱤ ᱢᱤᱥᱨᱟ ᱨᱮᱱ ᱫᱚ ᱵᱷᱟᱥᱛᱟᱭ ᱦᱩᱭᱩᱜᱼᱟ᱾ ᱛᱚ ᱩᱱᱤ ᱚᱱᱟᱜᱮ ᱢᱮᱛᱟᱭ ᱠᱟᱱᱟ, ᱢᱮᱱᱫᱟ, "ᱨᱟᱱᱟ, ᱟᱢ ᱫᱚ ᱤᱧ ᱩᱱᱟᱹᱜ ᱫᱤᱱ ᱡᱷᱟᱜᱽᱲᱟ ᱡᱷᱟᱹᱴᱤ ᱦᱩᱭᱱᱟ, ᱛᱤᱦᱤᱧ ᱦᱚᱸ ᱟᱢᱟᱜ ᱡᱷᱟᱜᱽᱲᱟ ᱢᱟᱜᱽ ᱜᱮ ᱵᱟᱝ ᱪᱟᱵᱟᱜ ᱠᱟᱱ ᱛᱟᱢᱟ, ᱩᱱᱟᱹᱜ ᱜᱮ ᱡᱷᱟᱜᱽᱲᱟᱜ ᱥᱟᱱᱟᱭᱮᱫ ᱢᱮᱭᱟ ᱤᱧ ᱥᱟᱛᱮ?" ᱚᱱᱠᱟᱭ ᱢᱮᱛᱟᱣ ᱫᱮᱭᱟ᱾ ᱮᱱᱠᱟᱭ ᱢᱮᱛᱟ ᱵᱟᱲᱟ ᱟᱫᱮ ᱠᱷᱟᱡ ᱠᱤᱱᱛᱩ ᱛᱷᱤᱨ ᱱᱟ᱾ ᱥᱟᱨᱟᱫᱤᱱ ᱴᱟ ᱮᱱᱠᱟᱭ ᱨᱚᱲ ᱠᱟᱱ ᱛᱟᱦᱮᱸᱫ, ᱟᱫᱚ ᱢᱮᱛᱟ ᱨᱩᱣᱟᱹᱲ ᱟᱫᱮ ᱠᱷᱟᱡ ᱛᱷᱤᱨ ᱱᱟ᱾ ᱛᱷᱤᱨ ᱵᱟᱲᱟ ᱠᱟᱛᱮ ᱩᱱᱠᱩ ᱨᱮᱱ ᱜᱮ ᱡᱟᱶᱟᱭ ᱠᱚᱲᱟ ᱟᱨᱦᱚᱸ, ᱩᱱᱠᱩ ᱨᱮᱱ ᱜᱮ ᱡᱟᱶᱟᱭ ᱠᱚᱲᱟ, ᱢᱤᱫᱴᱮᱡ ᱡᱟᱶᱟᱭ ᱠᱚᱲᱟ ᱦᱮᱡ ᱠᱟᱛᱮ ᱚᱠᱟᱨᱮ ᱟᱸᱡᱚᱢ ᱠᱮᱫᱟ ᱵᱟᱭ ᱟᱸᱡᱚᱢ ᱠᱮᱫᱟ, ᱛᱚ ᱧᱤᱫᱟᱹ ᱦᱮᱡ ᱠᱟᱛᱮ ᱩᱱᱠᱤᱱᱮ ᱫᱷᱟᱢᱠᱟᱣᱮᱫ ᱠᱤᱱᱟ ᱡᱮ ᱵᱚᱦᱚᱜ ᱮ ᱫᱟᱞ ᱯᱟᱲᱟᱜ ᱛᱟᱹᱠᱤᱱᱟ, ᱵᱚᱦᱚᱜ ᱮ ᱯᱷᱟᱴᱟᱣ ᱛᱟᱹᱠᱤᱱᱟ, ᱱᱚᱜᱼᱚ ᱱᱚᱝᱠᱟᱱ ᱠᱟᱛᱷᱟᱭ ᱢᱮᱱ ᱩল্ᱞᱮᱠᱷ ᱫᱟ᱾ ᱢᱟᱱᱮ ᱚᱠᱚᱭ ᱛᱟᱹᱠᱤᱱᱟᱜ? ᱛᱚ ᱱᱚᱜᱼᱚ ᱢᱤᱥᱨᱟ ᱛᱟᱹᱠᱤᱱᱟᱜ, ᱤᱧ ᱨᱮᱱ ᱢᱤᱥᱨᱟ ᱛᱟᱹᱠᱤᱱᱟᱜ᱾ ᱟᱪᱪᱷᱟ᱾ ᱩᱱᱤ ᱡᱟᱶᱟᱭ ᱠᱚᱲᱟ ᱟᱨ ᱢᱤᱥᱨᱟᱣᱟᱜ, ᱤᱧ ᱢᱤᱥᱨᱟᱣᱟᱜ ᱢᱟᱛᱷᱟ ᱠᱚ ᱯᱷᱟᱴᱟᱣ ᱛᱟᱹᱠᱤᱱᱟ᱾ ᱱᱚᱜᱼᱚ ᱱᱚᱝᱠᱟ ᱦᱩᱭᱩᱜ ᱠᱟᱱᱟ, ᱱᱚᱝᱠᱟ ᱢᱟᱱᱮ ᱱᱚᱜᱼᱚ ᱱᱟ ᱢᱟᱱᱮ ᱵᱚᱸᱜᱟ ᱵᱩᱨᱩ ᱧᱩᱛᱩᱢ ᱛᱮ ᱢᱟᱱᱩᱥ ᱱᱚᱜᱼᱚ ᱱᱚᱝᱠᱟ ᱠᱚ ᱵᱤᱵᱷᱨᱟᱱᱛᱚᱭᱮᱫ ᱠᱚᱣᱟ, ᱵᱟᱢ ᱵᱤᱥᱥᱟᱹᱥᱚᱜ ᱠᱟᱱ ᱠᱷᱟᱡ ᱡᱚᱨᱢᱚᱴ ᱠᱚ ᱵᱤᱥᱥᱟᱹᱥ ᱦᱚᱪᱚᱭᱮᱫ ᱠᱚᱣᱟ᱾ ᱱᱚᱣᱟ ᱱᱤᱭᱮ ᱤᱧ ᱢᱟᱱᱮ ᱟᱹᱰᱤ ᱵᱟᱹᱲᱤᱡ ᱞᱮ ᱵᱩᱡᱷᱟᱹᱣ ᱮᱫᱟ ᱟᱨ ᱱᱚᱜᱼᱚ ᱱᱚᱝᱠᱟ ᱱᱟᱦᱟᱪᱟᱨᱮᱫ ᱠᱚᱣᱟ ᱠᱚ᱾ ᱮᱱᱠᱷᱟᱱ ᱱᱚᱣᱟ ᱤᱫᱤ ᱠᱟᱛᱮ ᱡᱟᱦᱟᱸ ᱞᱮᱠᱟ ᱥᱩᱨ ᱥᱩᱯᱩᱨ ᱦᱟᱸᱜ ᱟᱹᱛᱩ ᱢᱟᱹᱡᱷᱤ ᱠᱚ, ᱯᱩᱲᱥᱤ ᱢᱟᱹᱡᱷᱤ ᱠᱚ ᱢᱮᱱᱟᱜ ᱠᱚᱣᱟ, ᱯᱩᱲᱥᱤ ᱢᱟᱹᱡᱷᱤ ᱵᱟᱵᱟ ᱠᱚ ᱢᱮᱱᱟᱜ ᱠᱚᱣᱟ, ᱮᱱᱠᱷᱟᱱ ᱱᱩᱠᱩ ᱛᱩᱞᱩᱡ ᱪᱮᱫ ᱠᱳᱱᱳ ᱜᱚᱲᱚ ᱵᱟᱠᱚ ᱮᱢᱚᱜ ᱠᱟᱱᱟ? ᱜᱚᱲᱚ ᱫᱚ ᱫᱟᱫᱟ ᱪᱮᱫ ᱞᱮᱠᱟ, ᱱᱩᱠᱩ ᱛᱷᱚᱲᱟ ᱚᱸᱰᱮ ᱫᱚᱠᱚ ᱛᱷᱚᱲᱟ ᱠᱚ ᱥᱤᱴᱤᱭᱟᱨ ᱧᱚᱜ ᱜᱮᱭᱟ ᱛᱚ, ᱛᱚ ᱟᱹᱛᱩ ᱨᱮᱱ ᱦᱚᱲ ᱩᱱᱠᱩ ᱫᱚ ᱟᱹᱰᱤ ᱟᱸᱴ ᱠᱚ ᱵᱚᱛᱚᱨ ᱠᱚᱣᱟ᱾ ᱟᱹᱰᱤ ᱟᱸᱴ ᱠᱚ ᱵᱚᱛᱚᱨ ᱠᱚᱣᱟ᱾ ᱟᱨ ᱡᱚᱛᱚ ᱜᱮ ᱟᱹᱛᱩ ᱨᱮᱱ ᱦᱚᱲ ᱠᱚ ᱵᱟᱰᱟᱭ ᱧᱟᱢ ᱮᱫᱟ ᱡᱮ ᱟᱹᱰᱤ ᱟᱸᱴ ᱠᱚ ᱱᱩᱠᱩ ᱵᱟᱲᱦᱟᱣ ᱪᱟᱞᱟᱜ ᱠᱟᱱᱟ ᱠᱚ᱾ ᱠᱤᱱᱛᱩ ᱛᱚᱵᱩ ᱢᱟᱱᱮ ᱨᱚᱲ ᱨᱮᱭᱟᱜ ᱡᱟᱭᱜᱟ ᱵᱚᱛᱚᱨ ᱛᱮ ᱵᱟᱠᱚ ᱨᱚᱲ ᱫᱟᱲᱮᱭᱟᱜ ᱠᱟᱱᱟ, ᱵᱟᱠᱚ ᱢᱮᱱ ᱫᱟᱲᱮᱭᱟᱜ ᱠᱟᱱᱟ ᱪᱮᱫ ᱦᱚᱸ᱾ ᱢᱟᱱᱮ ᱚᱱᱟ ᱩᱱᱠᱩ ᱢᱮᱱ ᱠᱚᱨᱛᱮ ᱡᱮ ᱟᱠᱚ ᱪᱮᱛᱟᱱ ᱨᱮᱦᱚᱸ ᱨᱤᱭᱮᱠᱥᱚᱱ ᱯᱟᱲᱟᱣ ᱫᱟᱲᱮᱭᱟᱜᱼᱟ ᱚᱱᱟ ᱨᱮᱭᱟᱜ᱾ ᱚᱱᱟ ᱵᱚᱛᱚᱨ ᱛᱮ ᱩᱱᱠᱩ ᱟᱨ ᱵᱟᱠᱚ ᱨᱚᱲ ᱫᱟᱲᱮᱭᱟᱜ ᱠᱟᱱᱟ᱾ ᱠᱟᱨᱚᱱ ᱩᱱᱠᱩ ᱚᱸᱰᱮᱱ ᱠᱚ ᱢᱟᱹᱡᱷᱤ ᱯᱟᱨᱟᱱᱤᱠ ᱥᱟᱛᱮ ᱦᱚᱸ ᱤᱧ ᱜᱚᱞᱯᱚ ᱟᱠᱟᱫᱟ᱾ ᱛᱚ ᱩᱱᱠᱩᱣᱟᱜ ᱠᱟᱛᱷᱟ ᱫᱚ ᱱᱚᱣᱟ ᱠᱟᱱᱟ ᱡᱮ ᱟᱞᱮ ᱟᱞᱮ ᱞᱮ ᱨᱚᱲ ᱞᱮᱠᱷᱟᱱ ᱟᱞᱮ ᱥᱮᱫ ᱠᱚ ᱯᱟᱞᱴᱟᱜᱼᱟ᱾ ᱱᱩᱠᱩ ᱮᱢᱚᱱ ᱴᱟᱭᱤᱯ ᱦᱚᱲ ᱠᱟᱱᱟ ᱠᱚ, ᱟᱞᱮ ᱞᱮ ᱨᱚᱲ ᱞᱮᱠᱷᱟᱱ ᱟᱞᱮ ᱥᱮᱫ ᱠᱚ ᱯᱟᱞᱴᱟᱜᱼᱟ, ᱟᱨ ᱛᱚᱠᱷᱚᱱ ᱟᱞᱮ ᱪᱮᱛᱟᱱ ᱨᱮ ᱱᱟᱦᱟᱪᱟᱨ ᱠᱚ ᱥᱩᱨᱩ ᱫᱟᱲᱮᱭᱟᱜᱼᱟ᱾ ᱮᱱᱠᱷᱟᱱ ᱚᱠᱚᱭ ᱠᱚ ᱨᱚᱲᱟ ᱩᱱᱠᱩ ᱪᱮᱛᱟᱱ ᱨᱮᱜᱮ ᱦᱩᱭᱩᱜ ᱠᱟᱱᱟ ᱱᱟᱦᱟᱪᱟᱨ᱾ ᱦᱳᱭ, ᱦᱳᱭ, ᱦᱳᱭ᱾ ᱵᱟᱠᱷᱟᱡ᱾ ᱮᱱᱠᱷᱟᱱ ᱛᱟᱦᱚᱞᱮ ᱟᱯᱮ ᱪᱮᱛᱟᱱ ᱨᱮᱦᱚᱸ ᱱᱟᱦᱟᱪᱟᱨ ᱦᱩᱭᱱᱟ, ᱚᱱᱟ ᱥᱟᱶᱛᱮ ᱟᱯᱮ ᱡᱟᱦᱟᱸ ᱞᱮᱠᱟ ᱦᱟᱸᱜ ᱠᱚ ᱛᱚᱞ ᱯᱮᱭᱟ ᱠᱚ, ᱫᱟᱞ ᱯᱮᱭᱟ ᱠᱚ, ᱢᱮᱱᱮᱫ ᱠᱚ, ᱚᱱᱟ ᱥᱟᱶᱛᱮ ᱱᱚᱣᱟ ᱠᱚ ᱤᱫᱤ ᱠᱟᱛᱮ ᱮᱱᱠᱷᱟᱱ ᱪᱮᱫ ᱞᱮᱠᱟ ᱦᱚᱨ ᱰᱟᱦᱟᱨ ᱯᱮ ᱯᱟᱱᱛᱮ ᱞᱮᱫᱟ? ᱱᱚᱣᱟ ᱠᱚ ᱤᱫᱤ ᱠᱟᱛᱮ ᱟᱞᱮ ᱫᱚ ᱩᱱᱟᱹᱜ ᱫᱷᱟᱹᱵᱤᱡ ᱫᱚ ᱢᱟᱱᱮ ᱦᱚᱨ ᱰᱟᱦᱟᱨ ᱚᱱᱠᱟ ᱫᱚ ᱵᱟᱞᱮ ᱥᱮᱸᱫᱽᱨᱟ ᱟᱠᱟᱫᱟ᱾ ᱟᱞᱮ ᱥᱮᱸᱫᱽᱨᱟ ᱫᱚ ᱵᱟᱞᱮ ᱠᱷᱚᱡᱚᱜ ᱠᱟᱱ ᱛᱟᱦᱮᱸᱜᱼᱟ ᱡᱮ ᱱᱚᱝᱠᱟ ᱢᱤᱫᱴᱮᱡ, ᱡᱮᱦᱮᱛᱩ ᱟᱠᱚ ᱜᱩᱥᱴᱤ ᱠᱟᱱᱟ ᱠᱚ, ᱵᱟᱞᱮ ᱠᱷᱚᱡᱚᱜ ᱠᱟᱱᱟ ᱩᱱᱠᱩᱣᱟᱜ ᱥᱚᱢᱯᱚᱨᱠᱚ ᱵᱟᱹᱲᱤᱡ ᱦᱚᱪᱚ ᱜᱮ, ᱵᱟᱞᱮ ᱠᱷᱚᱡᱚᱜ ᱠᱟᱱᱟ ᱩᱱᱠᱩ ᱢᱚᱫᱽᱫᱷᱮ ᱨᱮ ᱢᱤᱫᱴᱮᱡ ᱵᱤᱥᱟᱞ ᱜᱚᱱᱰᱚᱜᱳᱞ ᱛᱟᱦᱮᱸ ᱦᱚᱪᱚ ᱜᱮ᱾ ᱟᱞᱮ ᱫᱚ ᱱᱚᱝᱠᱟ ᱞᱮ ᱜᱩᱱᱟᱹᱱ ᱠᱟᱱ ᱛᱟᱦᱮᱸᱫ ᱩᱱᱠᱩ ᱪᱮᱠᱟᱛᱮ ᱢᱤᱫ ᱥᱟᱶᱛᱮ ᱢᱤᱞᱡᱩᱞ ᱵᱷᱟᱵᱮ ᱠᱚ ᱛᱟᱦᱮᱱᱟ, ᱢᱤᱫ ᱥᱟᱶ ᱛᱮᱠᱚ ᱪᱚᱞᱟᱯᱷᱮᱨᱟ ᱫᱟᱲᱮᱭᱟᱜᱼᱟ, ᱟᱨ ᱡᱚᱛᱚ ᱠᱤᱪᱷᱩ ᱨᱮᱜᱮ ᱩᱱᱠᱩ ᱢᱤᱫ ᱥᱟᱶ ᱨᱮᱠᱚ ᱛᱟᱦᱮᱱᱟ᱾ ᱱᱚᱜᱼᱚ ᱱᱟ ᱜᱩᱱᱟᱹᱱ ᱵᱷᱟᱵᱽᱱᱟ ᱠᱟᱛᱮ ᱟᱞᱮ ᱫᱚ ᱚᱠᱟ ᱡᱟᱭᱜᱟ ᱨᱮᱦᱚᱸ ᱢᱟᱱᱮ ᱡᱟᱦᱟᱱᱟᱜ ᱛᱟᱲᱟᱢ ᱨᱮᱱᱟᱜ ᱩᱫᱽᱫᱮᱥᱥᱚ ᱫᱚ ᱵᱟᱝ ᱛᱟᱦᱮᱸ ᱠᱟᱱᱟ᱾ ᱱᱤᱛᱚᱜ ᱡᱩᱫᱤ ᱱᱚᱝᱠᱟ ᱠᱚ ᱵᱟᱲᱦᱟᱜ, ᱢᱟᱱᱮ ᱫᱤᱱᱮᱨ ᱯᱚᱨ ᱫᱤᱱ ᱡᱮᱴᱟ, ᱢᱟᱱᱮ ᱩᱱᱤ ᱪᱮᱛᱟᱱ ᱨᱮ ᱱᱟᱦᱟᱪᱟᱨ ᱠᱚᱜᱼᱟ ᱠᱚ, ᱛᱚ ᱟᱞᱮ ᱫᱚ ᱚᱱᱟ ᱫᱚ ᱵᱟᱞᱮ ᱠᱷᱚᱡᱚᱜ ᱠᱟᱱ ᱛᱟᱦᱮᱸᱜᱼᱟ ᱡᱮ ᱟᱠᱚ ᱢᱚᱫᱽᱫᱷᱮ ᱨᱮ ᱢᱤᱫᱴᱮᱱ ᱵᱤᱥᱟᱞ ᱞᱟᱹᱴᱩ ᱜᱚᱱᱰᱚᱜᱳᱞ ᱦᱩᱭ ᱦᱚᱪᱚ ᱜᱮ, ᱚᱱᱠᱟ ᱫᱚ ᱵᱟᱞᱮ ᱠᱷᱚᱡ ᱠᱟᱱ ᱛᱟᱦᱮᱸᱜᱼᱟ᱾ ᱩᱱᱠᱩ ᱪᱮᱠᱟᱛᱮ ᱢᱚᱸᱡᱽ ᱛᱮᱠᱚ ᱛᱟᱦᱮᱱᱟ, ᱩᱱᱠᱩ ᱜᱩᱥᱴᱤ ᱢᱤᱫ ᱥᱟᱶ ᱛᱮᱠᱚ ᱪᱚᱞᱟᱯᱷᱮᱨᱟ, ᱢᱤᱫ ᱥᱟᱶ ᱛᱮᱠᱚ ᱡᱚᱢ ᱧᱩᱭᱟ, ᱢᱤᱫ ᱥᱟᱶᱛᱮ ᱡᱟᱦᱟᱱᱟᱜ ᱫᱤᱠ ᱥᱚᱢᱚᱭ ᱵᱤᱯᱚᱫ ᱟᱯᱚᱫ ᱨᱮᱠᱚ ᱛᱟᱦᱮᱱᱟ, ᱟᱞᱮ ᱱᱚᱣᱟ ᱜᱮᱞᱮ ᱠᱷᱚᱡᱚᱜ ᱠᱟᱱᱟ᱾ ᱟᱨ ᱱᱚᱣᱟ ᱱᱤᱛᱚᱜ ᱡᱩᱫᱤ ᱫᱤᱱᱮᱨ ᱯᱚᱨ ᱫᱤᱱ ᱱᱚᱝᱠᱟ ᱵᱟᱲᱦᱟᱜ ᱛᱮᱜᱮ ᱠᱚ ᱛᱟᱦᱮᱱᱟ, ᱛᱚ ᱟᱞᱮ ᱵᱟᱫᱽᱫᱷᱚᱜ ᱟᱞᱮ ᱟᱞᱮᱭᱟᱜ ᱥᱴᱮᱯ ᱦᱟᱛᱟᱣ ᱛᱮ, ᱟᱨ ᱟᱞᱮ ᱱᱚᱣᱟ ᱟᱸᱫᱷᱟ ᱯᱟᱹᱛᱭᱟᱹᱣ ᱠᱟᱛᱮ ᱡᱮ ᱦᱚᱲ ᱱᱚᱜᱼᱚ ᱱᱚᱝᱠᱟ ᱠᱚ, ᱢᱟᱱᱮ, ᱵᱚᱸᱜᱟ ᱵᱩᱨᱩ ᱧᱩᱛᱩᱢ ᱛᱮ ᱱᱚᱝᱠᱟ ᱠᱚ ᱵᱤᱵᱷᱨᱟᱱᱛᱚ ᱠᱟᱛᱮ, ᱢᱟᱱᱮ, ᱢᱟᱱᱚᱥᱤᱠ ᱥᱮ ᱱᱚᱣᱟ ᱥᱟᱨᱤᱨᱤᱠ, ᱢᱟᱱᱮ, ᱤᱭᱟᱹ ᱠᱚ ᱱᱚᱥᱴᱚᱭᱮᱫ ᱛᱟᱠᱚᱣᱟ᱾ ᱛᱚ ᱱᱚᱣᱟ ᱱᱤᱭᱮ ᱯᱚᱨᱚᱵᱚᱨᱛᱤ ᱠᱟᱞ ᱨᱮ ᱟᱞᱮ ᱱᱚᱣᱟ ᱥᱴᱮᱯ ᱦᱟᱛᱟᱣ ᱛᱮ ᱵᱟᱫᱽᱫᱷᱚᱜ ᱟᱞᱮ, ᱱᱚᱝᱠᱟ ᱫᱤᱱᱮᱨ ᱯᱚᱨ ᱫᱤᱱ ᱱᱚᱝᱠᱟ ᱡᱩᱫᱤ ᱪᱟᱞᱟᱜ ᱛᱮᱜᱮ ᱠᱚ ᱛᱟᱦᱮᱱ ᱠᱷᱟᱡ᱾ ᱮᱱᱠᱷᱟᱱ ᱢᱟᱱᱮ ᱱᱤᱛᱚᱜᱟᱜ ᱥᱤᱪᱩᱭᱮᱥᱚᱱ ᱚᱠᱟ ᱞᱮᱠᱟ ᱢᱮᱱᱟᱜᱼᱟ ᱚᱸᱰᱮ ᱱᱤᱛᱚᱜ? ᱱᱤᱛᱚᱜᱟᱜ ᱥᱤᱪᱩᱭᱮᱥᱚᱱ ᱱᱚᱝᱠᱟ, ᱢᱟᱱᱮ, ᱚᱱᱠᱟ ᱫᱚ ᱪᱟᱞᱟᱜ ᱠᱟᱱ ᱜᱮᱭᱟ ᱴᱩᱠ ᱴᱟᱠ᱾ ᱚᱠᱟ ᱦᱤᱞᱳᱜ ᱟᱵᱟᱨ ᱱᱚᱝᱠᱟ, ᱟᱵᱚ ᱦᱚᱲ ᱢᱟ ᱚᱱᱠᱟ ᱢᱤᱫ ᱥᱚᱢᱚᱭ ᱨᱮᱠᱚ ᱧᱩ ᱵᱟᱹᱲᱛᱤ ᱧᱚᱜ ᱮᱫᱟ, ᱧᱩ ᱵᱟᱹᱲᱛᱤ ᱧᱚᱜ ᱠᱟᱱ ᱠᱷᱟᱡ ᱠᱚ ᱢᱤᱫ ᱵᱟᱨ ᱠᱟᱛᱷᱟ ᱟᱨᱦᱚᱸ ᱚᱱᱠᱟ ᱠᱚ ᱴᱚᱠᱟ ᱴᱚᱠᱤ ᱜᱚᱫᱚᱜ ᱠᱟᱱ ᱜᱮᱭᱟ, ᱚᱱᱠᱟ ᱠᱚ ᱨᱚᱲ ᱤᱫᱤᱭᱮᱫ ᱠᱟᱱ ᱜᱮᱭᱟ᱾ ᱢᱟᱱᱮ ᱟᱠᱚᱣᱟᱜ ᱡᱮᱴᱟ, ᱩᱱᱠᱤᱱ ᱮᱠ ᱠᱚᱛᱷᱟᱭ ᱥᱟᱱᱛᱤ ᱥᱩᱞᱩᱠ ᱵᱷᱟᱵᱮ ᱵᱟᱠᱚ ᱛᱟᱦᱮᱸ ᱦᱚᱪᱚ ᱠᱤᱱᱟ, ᱱᱚᱝᱠᱟ ᱢᱤᱫᱴᱮᱱ ᱪᱤᱱᱛᱟᱹ ᱵᱷᱟᱵᱽᱱᱟ ᱩᱱᱠᱩᱣᱟᱜ, ᱩᱱᱠᱩᱣᱟᱜ ᱠᱟᱛᱷᱟ ᱵᱟᱛᱨᱟ ᱨᱮ, ᱩᱱᱠᱩᱣᱟᱜ ᱨᱚᱲ ᱞᱟᱸᱫᱟ ᱨᱮ ᱡᱮᱴᱟ ᱵᱩᱡᱷᱟᱹᱜ ᱠᱟᱱᱟ᱾ ᱛᱚ ᱱᱮ ᱱᱚᱝᱠᱟ ᱫᱤᱱᱮᱨ ᱯᱚᱨ ᱫᱤᱱ ᱠᱚᱢ ᱵᱮᱥᱤ ᱦᱩᱭᱩᱜ ᱠᱟᱱ ᱜᱮᱭᱟ᱾ ᱮᱠᱵᱟᱨ, ᱮᱠᱵᱟᱨ᱾ ᱮᱱᱠᱷᱟᱱ ᱦᱟᱯᱮᱱ ᱫᱤᱱ ᱨᱮ ᱡᱩᱫᱤ ᱱᱚᱝᱠᱟ ᱟᱥᱛᱮ ᱟᱥᱛᱮ ᱵᱟᱹᱲᱛᱤ ᱤᱫᱤᱜᱼᱟ, ᱮᱱᱠᱷᱟᱱ ᱫᱚ ᱟᱯᱮ ᱢᱤᱫᱴᱟᱝ ᱢᱟᱨᱟᱝ ᱧᱚᱜᱟᱜ ᱥᱴᱮᱯ ᱯᱮ ᱦᱟᱛᱟᱣᱟ ᱯᱮ, ᱱᱚᱝᱠᱟ ᱯᱮ ᱩᱭᱦᱟᱹᱨ ᱟᱠᱟᱫᱟ? ᱦᱮᱸ, ᱦᱮᱸ᱾ ᱮᱠᱵᱟᱨ᱾ ᱮᱱᱠᱷᱟᱱ ᱱᱤᱛ ᱫᱷᱟᱹᱵᱤᱡ ᱛᱮᱫᱚ ᱦᱟᱸᱜ ᱡᱟᱦᱟᱱᱟᱜ ᱥᱴᱮᱯ ᱵᱟᱝ ᱦᱟᱛᱟᱣ ᱦᱩᱭ ᱟᱠᱟᱱᱟ? ᱥᱴᱮᱯ ᱵᱟᱞᱮ ᱦᱟᱛᱟᱣ ᱠᱟᱫᱟ, ᱛᱚ ᱜᱩᱱᱟᱹᱱ ᱵᱷᱟᱵᱽᱱᱟ ᱪᱟᱞᱟᱜ ᱠᱟᱱᱟ ᱚᱱᱟ ᱥᱴᱮᱯ ᱦᱟᱛᱟᱣ ᱨᱮᱭᱟᱜ, ᱡᱮᱦᱮᱛᱩ ᱟᱞᱮ ᱱᱚᱝᱠᱟ ᱱᱟᱦᱟᱪᱟᱨ ᱛᱮᱜᱮ ᱠᱚ ᱛᱟᱦᱮᱱᱟ, ᱛᱚ ᱵᱟᱫᱽᱫᱷᱚᱜ ᱟᱞᱮ᱾ ᱮᱠᱵᱟᱨ᱾ ᱮᱱᱠᱷᱟᱱ ᱛᱮᱦᱮᱧ ᱱᱚᱣᱟ ᱵᱷᱤᱰᱤᱭᱳ ᱛᱟᱞᱟᱛᱮ ᱡᱟᱦᱟᱸᱭ ᱠᱚ ᱦᱟᱸᱜ ᱱᱚᱝᱠᱟ ᱵᱚᱸᱜᱟ ᱵᱩᱨᱩ ᱧᱩᱛᱩᱢ ᱛᱮ ᱱᱚᱝᱠᱟ ᱰᱷᱚᱝᱜᱤᱜᱤᱨᱤ ᱠᱚ ᱟᱨᱟᱢᱵᱚ ᱠᱟᱫᱟ ᱠᱚ, ᱡᱟᱦᱟᱸ ᱞᱮᱠᱟ ᱫᱚ ᱦᱟᱸᱜ ᱛᱮᱦᱮᱧ ᱱᱟᱦᱟᱪᱟᱨ ᱠᱚ ᱟᱨᱟᱢᱵᱚ ᱠᱟᱫᱟ, ᱮᱱᱠᱷᱟᱱ ᱩᱱᱠᱩ ᱠᱚ ᱪᱮᱫ ᱢᱮᱥᱮᱡᱽ ᱮᱢ ᱮᱢᱟ ᱠᱚᱣᱟ? ᱤᱧ ᱱᱚᱣᱟᱜᱤᱧ ᱠᱷᱚᱡᱚᱜᱼᱟ ᱡᱮ ᱱᱚᱝᱠᱟ ᱯᱨᱚᱛᱮᱠᱴᱤ ᱜᱷᱟᱨᱚᱸᱡᱽ ᱨᱮ ᱱᱚᱝᱠᱟ ᱨᱩᱣᱟᱹ ᱦᱟᱹᱥᱩ ᱫᱚ ᱛᱟᱦᱮᱱ ᱜᱮᱭᱟ᱾ ᱨᱩᱣᱟᱹ ᱦᱟᱹᱥᱩ ᱛᱟᱦᱮᱱ ᱜᱮᱭᱟ, ᱠᱤᱱᱛᱩ ᱤᱧ ᱫᱚ ᱞᱟᱦᱟᱨᱮ ᱱᱚᱣᱟᱧ ᱢᱮᱱᱟ ᱡᱮ ᱨᱩᱣᱟᱹ ᱦᱟᱹᱥᱩ ᱫᱤᱠ ᱫᱤᱭᱮ ᱚᱵᱚᱥᱥᱳᱭ ᱢᱟᱱᱮ ᱰᱟᱠᱛᱟᱨ ᱠᱚᱴᱷᱮᱱ ᱪᱟᱞᱟᱜ ᱡᱟᱹᱨᱩᱲ ᱠᱟᱱᱟ, ᱢᱚᱸᱡᱽ ᱛᱮ ᱴᱨᱤᱴᱢᱮᱱᱴ ᱡᱟᱹᱨᱩᱲ ᱠᱟᱱᱟ, ᱱᱤᱡᱮᱨᱟᱜ ᱢᱟᱱᱮ ᱱᱤᱡᱮᱨ ᱥᱟᱨᱤᱨᱤᱠ ᱯᱚᱨᱤᱥᱛᱷᱤᱛᱤ ᱵᱩᱡᱷᱟᱹᱣ ᱠᱟᱛᱮ ᱰᱟᱠᱛᱟᱨ ᱴᱷᱮᱱ ᱪᱤᱠᱤᱛᱥᱟ ᱠᱟᱛᱮ ᱱᱤᱡᱮᱨ ᱥᱟᱨᱤᱨᱤᱠ ᱥᱚᱢᱚᱥᱥᱟ ᱢᱟᱱᱮ ᱤᱭᱟᱹ ᱫᱚᱦᱚᱭ ᱦᱩᱭᱩᱜᱼᱟ᱾ ᱛᱤᱦᱤᱧ ᱡᱩᱫᱤ ᱟᱢ ᱱᱚᱣᱟ ᱠᱚ ᱡᱤᱱᱤᱥ ᱢᱟᱱᱮ ᱰᱟᱠᱛᱟᱨ ᱴᱷᱮᱱ ᱵᱟᱝ ᱪᱟᱞᱟᱣ ᱠᱟᱛᱮ ᱟᱢ ᱚᱡᱷᱟ ᱜᱩᱨᱩ ᱴᱷᱮᱱ ᱮᱢ ᱪᱟᱞᱟᱜᱼᱟ, ᱚᱡᱷᱟ ᱜᱩᱨᱩ ᱴᱷᱮᱱ ᱮᱠ ᱮᱠᱴᱤ ᱚᱡᱷᱟ ᱮᱠ ᱮᱠ ᱨᱚᱠᱚᱢ ᱠᱚ ᱞᱟᱹᱭ ᱟᱢᱟ, ᱟᱢ ᱚᱠᱟᱴᱟᱜ ᱰᱟᱦᱟᱨᱮᱢ ᱯᱟᱸᱡᱟᱭᱟ? ᱠᱟᱨᱚᱱ ᱢᱤᱫᱴᱮᱡ ᱚᱡᱷᱟ ᱜᱩᱨᱩ ᱫᱚ ᱢᱤᱫᱴᱮᱡ ᱠᱟᱛᱷᱟᱭ ᱞᱟᱹᱭ ᱟᱢᱟ, ᱟᱨᱦᱚᱸ ᱢᱤᱫᱴᱮᱡ ᱚᱡᱷᱟ ᱜᱩᱨᱩ ᱴᱷᱮᱱ ᱪᱟᱞᱟᱜᱼᱟ ᱟᱨ ᱢᱤᱫᱴᱮᱡ ᱠᱟᱛᱷᱟᱭ ᱞᱟᱹᱭ ᱟᱢᱟ᱾ ᱛᱤᱱᱟᱹᱜ ᱮᱢ ᱥᱤᱭᱟ ᱫᱟᱫᱟ, ᱩᱱᱟᱹᱜ ᱜᱮ ᱰᱷᱮᱞᱠᱟᱜ ᱫᱚ ᱨᱟᱠᱟᱵᱚᱜᱼᱟ᱾ ᱛᱚ ᱰᱟᱠᱛᱟᱨᱟᱜ ᱥᱟᱡᱮᱥᱚᱱ ᱦᱟᱛᱟᱣ ᱜᱮ ᱡᱟᱹᱨᱩᱲ ᱠᱟᱱᱟ ᱱᱚᱣᱟ ᱠᱚ ᱯᱤᱪᱷᱚᱱ ᱨᱮ, ᱱᱚᱝᱠᱟ ᱨᱩᱣᱟᱹ ᱦᱟᱹᱥᱩ ᱢᱟᱫᱽᱫᱷᱚᱢ ᱫᱤᱠ ᱫᱤᱭᱮ᱾ ᱟᱨ ᱰᱟᱠᱛᱟᱨᱟᱜ ᱥᱟᱡᱮᱥᱚᱱ ᱪᱷᱟᱲᱟ ᱵᱟᱧᱪᱟᱣ ᱛᱟᱦᱮᱱ ᱚᱥᱩᱵᱤᱫᱷᱟ ᱜᱮᱭᱟ᱾ ᱟᱨ ᱱᱚᱣᱟ ᱫᱚ ᱟᱸᱫᱷᱟ ᱯᱟᱹᱛᱭᱟᱹᱣ ᱡᱤᱱᱤᱥ ᱠᱟᱱᱟ᱾ ᱤᱧᱟᱹᱜ ᱦᱤᱥᱟᱹᱵ ᱨᱮᱫᱚ ᱱᱚᱝᱠᱟ ᱜᱮ ᱜᱩᱱᱟᱹᱱᱚᱜᱼᱟ, ᱯᱨᱚᱛᱮᱠᱴᱤ ᱡᱤᱱᱤᱥ, ᱯᱨᱚᱛᱮᱠᱴᱤ ᱡᱟᱭᱜᱟ ᱨᱮ ᱱᱚᱝᱠᱟᱧ ᱧᱮᱞ ᱟᱹᱜᱩᱭᱮᱫᱟ, ᱟᱸᱫᱷᱟ ᱯᱟᱹᱛᱭᱟᱹᱣ ᱠᱷᱟᱹᱛᱤᱨ ᱛᱮ ᱚᱱᱮᱠ ᱦᱚᱲ, ᱢᱟᱱᱮ, ᱢᱚᱡᱽ ᱦᱚᱲ ᱦᱚᱸᱠᱚ ᱵᱟᱹᱲᱤᱡ ᱪᱟᱵᱟᱜ ᱠᱟᱱᱟ᱾ ᱮᱠᱟᱞ᱾ ᱟᱭᱢᱟ ᱥᱟᱨᱦᱟᱣ᱾ ᱮᱱᱠᱷᱟᱱ ᱤᱧ ᱟᱥᱚᱜ ᱟᱹᱧ ᱱᱚᱣᱟ ᱡᱟᱦᱟᱸ ᱥᱚᱢᱚᱥᱥᱟ ᱛᱟᱯᱮ, ᱚᱱᱟ ᱥᱚᱢᱟᱫᱷᱟᱱᱚᱜ ᱢᱟ᱾ ᱦᱟᱯᱮᱱ ᱫᱤᱱ ᱨᱮ ᱱᱚᱣᱟ ᱠᱚ ᱤᱫᱤ ᱠᱟᱛᱮᱫ ᱡᱟᱦᱟᱸ ᱞᱮᱠᱟᱱᱟᱜ ᱢᱟᱨᱟᱝ ᱧᱚᱜᱟᱜ ᱥᱴᱮᱯ ᱟᱞᱚ ᱦᱟᱛᱟᱣ ᱦᱩᱭᱩᱜ ᱛᱟᱯᱮ ᱢᱟ᱾ ᱟᱨ ᱩᱱᱠᱩ ᱦᱚᱸ ᱱᱚᱣᱟ ᱠᱟᱛᱷᱟᱧ ᱢᱮᱛᱟ ᱠᱚᱣᱟ, ᱡᱟᱦᱟᱸᱭ ᱠᱚ ᱦᱚᱸᱜᱼᱚᱭ ᱯᱮ ᱢᱮᱱ ᱮᱫᱟ ᱡᱮ ᱩᱱᱤ ᱫᱚ ᱵᱚᱸᱜᱟ ᱠᱚᱲᱟ ᱴᱷᱮᱱᱮ ᱡᱟᱶᱟᱭ ᱞᱮᱱᱟᱭ, ᱮᱱᱠᱷᱟᱱ ᱱᱚᱣᱟ ᱠᱚᱫᱚ ᱵᱷᱟᱹᱜᱤ ᱴᱷᱤᱠ ᱠᱟᱹᱴᱤᱡ ᱛᱩᱱᱠᱷᱤ ᱛᱚᱞᱟᱥ ᱠᱟᱛᱮᱫ ᱞᱟᱹᱭ ᱯᱮ᱾ ᱦᱮᱸ, ᱟᱨ ᱱᱚᱝᱠᱟ ᱟᱹᱛᱷᱟᱹᱲᱤ ᱜᱮ ᱫᱚ ᱟᱞᱚᱯᱮ ᱢᱮᱱᱟ, ᱪᱮᱫᱟᱜ ᱥᱮ ᱢᱤᱫᱴᱟᱝ ᱩᱱᱤ ᱪᱮᱛᱟᱱ ᱨᱮ ᱱᱟᱦᱟᱪᱟᱨ ᱮᱫᱟ ᱯᱮ, ᱱᱚᱣᱟ ᱠᱚᱫᱚ ᱴᱷᱤᱠ ᱵᱟᱝ ᱠᱟᱱᱟ᱾ ᱟᱨ ᱱᱚᱝᱠᱟ ᱟᱞᱚ ᱦᱩᱭᱩᱜ ᱢᱟ, ᱵᱚᱸᱜᱟ ᱵᱩᱨᱩ ᱤᱫᱤ ᱠᱟᱛᱮᱫ ᱱᱟᱦᱟᱪᱟᱨ ᱟᱞᱚ ᱦᱩᱭᱩᱜ ᱢᱟ, ᱵᱟᱠᱷᱟᱱ ᱫᱚ ᱟᱯᱱᱟᱨ ᱦᱚᱸ ᱡᱟᱦᱟᱸ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜᱼᱟ, ᱚᱱᱟ ᱦᱚᱸ ᱟᱫᱚᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱱᱚᱣᱟ ᱠᱚ ᱤᱫᱤ ᱠᱟᱛᱮᱫ ᱟᱯᱮ ᱠᱚᱣᱟᱜ ᱫᱤᱥ ᱦᱩᱫᱤᱥ ᱪᱮᱫ ᱠᱟᱱᱟ, ᱚᱱᱟ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱪᱮᱫᱟᱜ ᱥᱮ ᱟᱯᱮ ᱥᱩᱫᱷᱩ ᱫᱚᱨᱥᱚᱠ ᱟᱞᱚᱯᱮ ᱛᱮᱭᱟᱨᱚᱜ ᱛᱟᱵᱚᱱᱟ, ᱟᱯᱮ ᱠᱚᱦᱚᱸ ᱱᱚᱣᱟ ᱠᱚ ᱤᱫᱤ ᱠᱟᱛᱮ ᱟᱣᱟᱡᱽ ᱨᱟᱠᱟᱵ ᱯᱮ᱾ ᱚᱱᱟ ᱥᱟᱶᱛᱮ ᱡᱟᱦᱟᱸ ᱞᱮᱠᱟ ᱟᱵᱚᱱᱟᱜ ᱥᱚᱢᱟᱡᱽ ᱨᱮ ᱜᱷᱚᱴᱚᱱᱟ ᱠᱚ ᱜᱷᱚᱴᱟᱜ ᱠᱟᱱᱟ, ᱡᱟᱦᱟᱸ ᱞᱮᱠᱟ ᱟᱸᱫᱷᱟ ᱯᱟᱹᱛᱭᱟᱹᱣ ᱥᱮ ᱡᱟᱦᱟᱸ ᱞᱮᱠᱟ ᱟᱱᱟᱴ ᱮᱴᱠᱮᱴᱚᱬᱮ ᱥᱮ ᱡᱟᱦᱟᱸ ᱞᱮᱠᱟ ᱱᱤᱛ ᱧᱮᱞᱚᱜ ᱠᱟᱱᱟ ᱡᱮ ᱱᱟᱦᱟᱪᱟᱨ ᱪᱟᱞᱟᱜ ᱠᱟᱱᱟ, ᱱᱚᱣᱟ ᱠᱚ ᱤᱫᱤ ᱠᱟᱛᱮ ᱠᱟᱛᱷᱟ ᱨᱟᱠᱟᱵ ᱛᱟᱵᱚᱱ ᱯᱮ᱾ ᱢᱟ ᱮᱱᱠᱷᱟᱱ ᱟᱨᱦᱚᱸ ᱢᱤᱫ ᱫᱷᱟᱣ ᱛᱮ ᱡᱚᱦᱟᱨ᱾